ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱽᱨᱚᱢ᱾ ᱵᱷᱟᱨᱚᱛ ᱟᱨ ᱯᱷᱤᱱᱞᱮᱱᱰ ᱫᱚ ᱛᱮᱦᱮᱧ ᱥᱟᱪᱟᱨᱦᱮ ᱨᱩᱠᱷᱤᱭᱟᱹᱭ ᱨᱮ ᱢᱤᱫ ᱮᱴᱟᱜᱮᱡ ᱜᱚᱲᱚ ᱜᱚᱯᱚᱲᱚ ᱵᱮᱨᱮᱞ ᱵᱟᱹᱥᱛᱤ ᱯᱚᱨᱤᱥᱚᱝᱠᱷᱟᱱ ᱥᱟᱶᱛᱮ ᱡᱩᱫᱟᱹ ᱡᱩᱫᱟᱹ ᱯᱩᱠᱷᱤᱭᱟᱹ ᱨᱮ ᱟᱭᱢᱟ ᱜᱮ ᱨᱟᱹᱡᱤᱱᱟᱢᱟ ᱠᱤᱱ ᱮᱱᱮᱯᱮᱢ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱯᱷᱤᱱᱞᱮᱱᱰ ᱨᱮᱱ ᱨᱟᱥᱴᱨᱚᱯᱚᱛᱤ ᱢᱟᱱᱚᱛᱟᱱ ᱟᱞᱮᱠᱡᱟᱱᱰᱟᱨ ᱥᱴᱟᱯ ᱥᱟᱶᱛᱮᱭ ᱜᱟᱞᱢᱟᱨᱟᱣ ᱟᱠᱟᱫᱟ᱾ ᱫᱩᱯᱲᱩᱵ ᱛᱟᱭᱚᱢ ᱢᱤᱫᱴᱮᱱ ᱡᱩᱢᱤᱫ ᱵᱟᱭᱟᱱ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱜᱚᱴᱟ ᱫᱷᱟᱹᱨᱛᱤ ᱱᱤᱛᱚᱜ ᱫᱚ ᱵᱮᱛᱷᱤᱛᱤ ᱚᱵᱚᱥᱛᱟ ᱛᱟᱞᱟᱛᱮ ᱯᱟᱨᱚᱢ ᱪᱟᱞᱟᱜ ᱠᱟᱱᱟ᱾ ᱤᱭᱩᱠᱨᱮᱱ ᱠᱷᱚᱱ ᱮᱦᱚᱵ ᱠᱟᱛᱮ ᱯᱚᱪᱷᱤᱢ ᱮᱥᱤᱭᱟ ᱟᱭᱢᱟ ᱞᱟᱹᱲᱦᱟᱹᱭ ᱠᱚ ᱨᱮᱭᱟᱜ ᱥᱟᱹᱠᱷᱤ ᱛᱟᱦᱮᱸ ᱠᱟᱱᱟ ᱱᱚᱣᱟ ᱫᱷᱟᱹᱨᱛᱤ ᱫᱚ᱾ ᱯᱷᱤᱱᱞᱮᱱᱰ ᱨᱮᱱ ᱨᱟᱥᱴᱨᱚᱯᱚᱛᱤ ᱢᱟᱱᱚᱛᱟᱱ ᱟᱞᱮᱠᱡᱟᱱᱰᱟᱨ ᱥᱴᱟᱯ ᱫᱚ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱥᱟᱶᱛᱮ ᱟᱡᱟᱜ ᱵᱟᱠᱷᱳᱞ ᱨᱮᱭ ᱧᱟᱯᱟᱢ ᱟᱠᱟᱱᱟ᱾ ᱛᱮᱦᱮᱧ ᱥᱤᱸᱜᱟᱹᱲ ᱨᱟᱥᱴᱨᱚᱯᱚᱛᱤ ᱢᱟᱱᱚᱛᱟᱱ ᱥᱴᱟᱯ ᱫᱚ 11 ᱨᱟᱭᱥᱤᱱᱟ ᱰᱟᱭᱞᱚᱜ ᱨᱮ ᱢᱟᱨᱟᱝ ᱯᱮᱲᱟ ᱨᱮᱭᱟᱜ ᱢᱮᱡᱽ ᱢᱟᱹᱪᱤ ᱥᱟᱹᱠᱷᱤ ᱥᱚᱵᱷᱟᱭᱟ ᱟᱨ ᱵᱷᱟᱥᱚᱱ ᱦᱚᱸᱭ ᱮᱢᱟ᱾ ᱨᱟᱡᱽᱡᱚ ᱥᱚᱵᱷᱟ ᱨᱮ ᱯᱚᱪᱷᱤᱢ ᱵᱟᱝᱞᱟ ᱥᱟᱶᱛᱮ 10 ᱜᱚᱴᱮᱱ ᱯᱚᱱᱚᱛ ᱨᱮᱭᱟᱜ 37 ᱜᱚᱴᱮᱱ ᱥᱤᱴ ᱨᱮ ᱵᱟᱪᱷᱱᱟᱣ ᱞᱟᱹᱜᱤᱫ ᱨᱟᱹᱥᱤᱭᱟᱹ ᱦᱩᱫᱟᱹ ᱫᱟᱹᱠᱷᱤᱞ ᱨᱮᱭᱟᱜ ᱛᱮᱦᱮᱧ ᱜᱮ ᱢᱩᱪᱟᱹᱫ ᱢᱟᱦᱟ ᱛᱟᱦᱮᱸ ᱠᱟᱱᱟ᱾ ᱫᱟᱹᱠᱷᱤᱞ ᱟᱠᱟᱱ ᱵᱟᱪᱷᱱᱤ ᱥᱟᱠᱟᱢ ᱠᱚ ᱜᱟᱯᱟ ᱵᱤᱰᱟᱹᱣ ᱠᱟᱛᱮ ᱠᱚ ᱧᱮᱞᱟ᱾ 9 ᱢᱟᱨᱪ ᱦᱟᱹᱵᱤᱡ ᱛᱮ ᱵᱟᱪᱷᱱᱤ ᱥᱟᱠᱟᱢ ᱟᱛᱟᱝ ᱨᱩᱣᱟᱹᱲ ᱜᱟᱱᱚᱜᱼᱟ᱾ 16 ᱢᱟᱨᱪ ᱫᱚ ᱵᱷᱳᱴ ᱟᱛᱟᱝᱚᱜᱼᱟ, ᱮᱱᱦᱤᱞᱳᱜ ᱜᱮ ᱚᱨᱡᱚ ᱪᱷᱟᱹᱴᱭᱟᱹᱨᱚᱜᱼᱟ᱾ ᱢᱚᱦᱟᱨᱟᱥᱴᱨᱚ ᱨᱮᱭᱟᱜ ᱮᱭᱟᱭ ᱜᱚᱴᱮᱱ, ᱛᱟᱢᱤᱞᱱᱟᱰᱩ ᱨᱮᱭᱟᱜ ᱛᱩᱨᱩᱭ ᱜᱚᱴᱮᱱ, ᱵᱤᱦᱟᱨ ᱟᱨ ᱯᱚᱪᱷᱤᱢ ᱵᱟᱝᱞᱟ ᱨᱮᱫᱚ ᱢᱚᱬᱮ ᱜᱚᱴᱮᱱ ᱠᱟᱛᱮ, ᱳᱰᱤᱥᱟ ᱨᱮᱭᱟᱜ ᱯᱩᱱᱭᱟ, ᱟᱥᱟᱢ ᱨᱮᱭᱟᱜ ᱯᱮᱭᱟ, ᱛᱮᱞᱮᱝᱜᱟᱱᱟ, ᱪᱷᱚᱛᱛᱤᱥᱜᱚᱲ, ᱦᱚᱨᱤᱭᱟᱱᱟ ᱨᱮ ᱵᱟᱵᱟᱨ ᱜᱚᱴᱮᱱ ᱟᱨ ᱦᱤᱢᱟᱪᱚᱞ ᱯᱨᱚᱫᱮᱥ ᱨᱮᱫᱚ ᱢᱤᱫ ᱜᱚᱴᱮᱱ ᱥᱤᱴ ᱨᱮ ᱵᱷᱳᱴ ᱟᱛᱟᱝᱚᱜᱼᱟ᱾ ᱵᱤᱦᱟᱨ ᱨᱮᱱ ᱢᱩᱠᱷᱭᱟᱹ ᱢᱚᱱᱛᱨᱤ ᱛᱟᱦᱟᱸ ᱡᱮᱰᱤᱭᱩ ᱞᱤᱰᱟᱨ ᱢᱟᱱᱚᱛᱟᱱ ᱱᱤᱛᱤᱥ ᱠᱩᱢᱟᱨ ᱛᱮᱦᱮᱧ ᱟᱡᱟᱜ ᱵᱟᱪᱷᱱᱤ ᱥᱟᱠᱟᱢᱮ ᱫᱟᱹᱠᱷᱤᱞ ᱟᱠᱟᱫᱟ᱾ ᱯᱟᱴᱱᱟ ᱨᱮ ᱛᱮᱦᱮᱧ ᱯᱚᱱᱚᱛ ᱵᱤᱫᱷᱟᱱ ᱥᱚᱵᱷᱟ ᱨᱮᱱ ᱥᱚᱪᱤᱵᱽ ᱴᱷᱮᱱ ᱟᱡᱟᱜ ᱵᱟᱪᱷᱱᱤ ᱥᱟᱠᱟᱢᱮ ᱫᱟᱹᱠᱷᱤᱞ ᱟᱠᱟᱫᱟ᱾ ᱯᱩᱨᱩᱫᱷᱩᱞ ᱵᱤᱡᱮᱯᱤ ᱞᱤᱰᱟᱨ ᱛᱟᱦᱟᱸ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱟᱨ ᱵᱤᱡᱮᱯᱤ ᱨᱮᱱ ᱜᱚᱴᱟ ᱵᱷᱟᱨᱚᱛᱤᱭᱚ ᱥᱚᱵᱷᱟᱢᱩᱠᱷᱤᱭᱟᱹ ᱢᱟᱱᱚᱛᱟᱱ ᱱᱤᱛᱤᱱ ᱱᱚᱵᱤᱱ ᱛᱟᱹᱠᱤᱱ ᱥᱮᱴᱮᱨ ᱠᱤᱱ ᱛᱟᱦᱮᱸ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱤᱦᱤᱧ ᱥᱤᱸᱜᱟᱹᱲ ᱱᱟᱣᱟ ᱫᱤᱞᱞᱤ ᱨᱮ 11 ᱨᱟᱭᱥᱤᱱᱟ ᱰᱟᱭᱞᱚᱜ ᱨᱮᱭᱟᱜ ᱮ ᱩᱰᱷᱟᱹᱣᱟ᱾ ᱯᱷᱤᱱᱞᱮᱱᱰ ᱨᱮᱱ ᱨᱟᱥᱴᱨᱚᱯᱚᱛᱤ ᱰᱚᱠᱴᱚᱨ ᱟᱞᱮᱠᱡᱟᱱᱰᱟᱨ ᱥᱴᱟᱵ ᱢᱟᱨᱟᱝ ᱯᱮᱲᱟ ᱨᱮᱭᱟᱜ ᱢᱮᱡᱽ ᱢᱟᱹᱪᱤ ᱥᱟᱹᱠᱷᱤ ᱥᱚᱵᱷᱟᱭᱟ ᱟᱨ ᱵᱷᱟᱥᱚᱱ ᱦᱚᱸᱭ ᱮᱢᱟ᱾ ᱱᱮᱥ ᱥᱮᱨᱢᱟ ᱫᱚ ᱨᱟᱭᱥᱤᱱᱟ ᱰᱟᱭᱞᱚᱜ ᱨᱮᱭᱟᱜ ᱟᱥᱚᱞ ᱡᱚᱥ ᱠᱟᱱᱟ ᱥᱩᱫᱷᱟᱹᱨ, ᱮᱥᱟᱨᱥᱚᱱ, ᱮᱠᱳᱢᱳᱰᱮᱥᱚᱱ, ᱮᱰᱵᱷᱟᱱᱥᱢᱮᱱᱴ, ᱚᱛᱮᱞ ᱨᱟᱡᱽᱟᱹᱨᱤ ᱟᱨ ᱚᱛᱮᱞ ᱠᱟᱹᱣᱰᱤ ᱱᱤᱛᱤ ᱵᱟᱵᱚᱛ ᱨᱮ᱾ ᱯᱮ ᱢᱟᱦᱟ ᱨᱮᱭᱟᱜ ᱱᱚᱣᱟ ᱦᱮᱞᱢᱮᱞ ᱨᱮ ᱡᱟᱹᱱᱟᱹᱛᱤᱭᱟᱹᱨᱤ ᱞᱤᱰᱟᱨ, ᱱᱮᱭᱟᱢ ᱱᱤᱛᱤ ᱜᱚᱜᱚᱲᱚ ᱠᱚ ᱟᱨ ᱜᱟᱹᱠᱷᱩᱲᱤᱭᱟᱹ ᱠᱚ ᱡᱟᱹᱱᱟᱹᱛᱤᱭᱟᱹᱨᱤ ᱵᱟᱵᱚᱛ ᱨᱮ ᱧᱩᱢᱟᱱᱟᱜ ᱵᱤᱥᱚᱭ ᱟᱨ ᱛᱟᱹᱠᱱᱤᱠᱤ ᱥᱚᱯᱚᱞᱦᱟ ᱵᱟᱵᱚᱛ ᱨᱮᱠᱚ ᱜᱟᱞᱢᱟᱨᱟᱣᱟ᱾ ᱱᱚᱣᱟ ᱦᱮᱞᱢᱮᱞ ᱨᱮ 110 ᱜᱚᱴᱮᱱ ᱫᱤᱥᱚᱢ ᱠᱷᱚᱱ ᱞᱤᱰᱟᱨ, ᱢᱚᱱᱛᱨᱤ, ᱮᱢᱯᱤ, ᱥᱮᱱᱟ ᱥᱤᱨᱟᱹ ᱥᱟᱶᱛᱮ 700 ᱡᱚᱱᱟ ᱟᱹᱜᱽᱞᱟᱹᱦᱟ ᱠᱚ ᱦᱤᱸᱥ ᱠᱚ ᱦᱟᱛᱟᱣᱟ᱾ ᱤᱥᱨᱟᱭᱮᱞ ᱟᱨ ᱤᱨᱟᱱ ᱢᱩᱫᱽᱨᱮ ᱜᱷᱟᱴᱟᱢᱟᱨ ᱞᱟᱹᱲᱦᱟᱹᱭ ᱡᱟᱹᱨᱤ ᱟᱠᱟᱱᱟ᱾ ᱤᱥᱨᱟᱭᱮᱞ ᱫᱚ ᱛᱮᱦᱮᱧ ᱱᱟᱣᱟ ᱠᱟᱹᱨᱤᱛᱮ ᱤᱨᱟᱱ ᱨᱮ ᱦᱟᱹᱛᱤᱭᱟᱹᱨ ᱠᱮ ᱡᱟᱨᱯᱟᱭ ᱮᱦᱚᱵ ᱟᱠᱟᱫᱟ᱾ ᱛᱮᱦᱨᱟᱱ ᱨᱮᱭᱟᱜ ᱟᱭᱢᱟ ᱠᱟᱹᱴᱷᱟᱹᱢ ᱠᱚ ᱛᱟᱠ ᱠᱟᱛᱮ ᱤᱥᱨᱟᱭᱮᱞ ᱨᱮᱱ ᱫᱳᱜ ᱫᱟᱨᱟᱢ ᱯᱷᱟᱹᱫ ᱫᱚ ᱥᱮᱸᱜᱮᱞ ᱠᱮᱨᱟ ᱦᱟᱹᱛᱤᱭᱟᱹᱨ ᱠᱚ ᱛᱮᱨᱟᱝ ᱮᱫ ᱠᱟᱱᱟ᱾ ᱤᱱᱟᱹ ᱪᱷᱟᱰᱟ ᱤᱥᱨᱟᱭᱮᱞ ᱫᱚ ᱞᱮᱵᱟᱱᱚᱱ ᱨᱮᱭᱟᱜ ᱟᱭᱢᱟ ᱠᱚᱢᱟᱱᱰ ᱥᱮᱱᱴᱟᱨ ᱨᱮ ᱡᱟᱨᱯᱟᱭ ᱪᱟᱞᱟᱣ ᱟᱠᱟᱫᱟ᱾ Unique Identification Authority of India ᱢᱮᱱᱮᱫ UIDAI ᱫᱚ ᱯᱚᱱᱚᱛ ᱨᱮ ᱢᱳᱴ 21 ᱜᱚᱴᱮᱱ ᱡᱤᱞᱟᱹ ᱨᱮ ᱱᱟᱣᱟ ᱟᱫᱷᱟᱨ ᱥᱮᱵᱟ ᱠᱮᱱᱫᱨᱚᱭ ᱪᱟᱹᱞᱩᱭᱟ᱾ ᱱᱤᱭᱟᱹ ᱦᱟᱹᱞᱤ ᱤᱨᱟᱹᱞ ᱜᱚᱴᱮᱱ ᱡᱤᱞᱟᱹ ᱨᱮ ᱱᱚᱣᱟ ᱥᱮᱵᱟ ᱠᱮᱱᱫᱨᱚ ᱠᱚ ᱢᱮᱱᱟᱜᱼᱟ᱾ ᱠᱮᱱᱫᱨᱤᱭᱚ ᱜᱟᱶᱛᱟ ᱨᱮᱱ ᱪᱤᱯᱷ ᱮᱠᱡᱤᱠᱤᱭᱩᱴᱤᱵᱷ ᱚᱯᱷᱤᱥᱟᱨ ᱢᱟᱱᱚᱛᱟᱱ ᱵᱷᱩᱵᱚᱱᱮᱥ ᱠᱩᱢᱟᱨ ᱮ ᱢᱮᱱ ᱟᱠᱟᱫᱟ ᱡᱮ ᱥᱮᱵᱟ ᱠᱮᱱᱫᱨᱚ ᱠᱚ ᱨᱮᱭᱟᱜ ᱞᱮᱠᱷᱟ ᱵᱟᱹᱲᱛᱤ ᱞᱮᱱᱠᱷᱟᱱ ᱦᱚᱲ ᱫᱚ ᱟᱨᱦᱚᱸ ᱞᱚᱜᱚᱱ ᱟᱨ ᱥᱟᱹᱛᱭᱟᱹᱣ ᱛᱮ ᱟᱫᱷᱟᱨ ᱵᱟᱵᱚᱛ ᱛᱮᱱᱟᱜ ᱯᱚᱨᱤᱥᱮᱵᱟ ᱠᱚ ᱧᱟᱢᱟ᱾ SIR ᱵᱤᱨᱩᱫᱽ ᱨᱮ ᱜᱚᱴᱟᱣ ᱟᱠᱟᱱᱟ ᱡᱮ ᱢᱩᱠᱷᱭᱚᱢᱚᱱᱛᱨᱤ ᱢᱚᱢᱚᱛᱟ ᱵᱮᱱᱟᱨᱡᱤᱣᱟᱜ ᱜᱟᱯᱟᱱᱟᱜ ᱠᱟᱹᱢᱤᱦᱚᱨᱟ ᱩᱯᱟᱹᱨ ᱛᱮ ᱵᱤᱡᱮᱯᱤ ᱞᱤᱰᱟᱨ ᱢᱟᱱᱚᱛᱟᱱ ᱫᱤᱞᱤᱯ ᱜᱷᱳᱥ ᱮ ᱨᱚᱲ ᱟᱠᱟᱫᱟ᱾ ᱛᱮᱦᱮᱧ ᱥᱮᱛᱟᱜ ᱠᱷᱚᱵᱚᱨᱤᱭᱟᱹ ᱠᱚᱭ ᱢᱮᱛᱟᱫ ᱠᱚᱣᱟ, ᱢᱩᱠᱷᱭᱚᱢᱚᱱᱛᱨᱤ ᱫᱚ ᱜᱚᱴᱟ ᱡᱤᱭᱚᱱ ᱜᱮ ᱵᱤᱨᱮᱡ ᱥᱚᱫᱚᱨ ᱠᱟᱛᱮ ᱮ ᱯᱟᱨᱚᱢ ᱟᱠᱟᱫᱟ᱾ ᱵᱟᱝᱞᱟ ᱞᱟᱹᱜᱤᱫ ᱛᱮ ᱩᱱᱤ ᱫᱚ ᱪᱮᱫ ᱦᱚᱸ ᱵᱟᱭ ᱪᱮᱠᱟᱣ ᱟᱠᱟᱫᱟ᱾ ᱢᱮᱱ ᱛᱚᱨᱟ ᱜᱟᱱᱚᱜᱼᱟ, ᱯᱟᱨᱚᱢᱮᱱ 28 ᱯᱷᱮᱵᱽᱨᱩᱣᱟᱨᱤ ᱵᱮᱯᱩᱨᱟᱹᱣ ᱪᱩᱲᱟᱹᱣᱱᱟ ᱵᱷᱳᱴᱟᱨ ᱞᱤᱥᱴ ᱥᱚᱫᱚᱨ ᱛᱟᱭᱚᱢ ᱫᱚᱞ ᱨᱮᱱ ᱥᱟᱡᱟ ᱥᱚᱪᱤᱵᱽ ᱢᱟᱱᱚᱛᱟᱱ ᱚᱵᱷᱤᱥᱮᱠ ᱵᱚᱱᱫᱳᱯᱟᱫᱽᱫᱷᱟᱭ ᱫᱷᱚᱨᱢᱚᱛᱚᱞᱟ ᱨᱮ ᱢᱩᱠᱷᱭᱚᱢᱚᱱᱛᱨᱤᱣᱟᱜ ᱫᱷᱟᱨᱱᱟ ᱠᱟᱹᱢᱤᱦᱚᱨᱟ ᱨᱮᱭᱟᱜ ᱠᱟᱛᱷᱟᱭ ᱪᱷᱟᱹᱴᱭᱟᱹᱨ ᱟᱠᱟᱫᱟ᱾ ᱵᱷᱟᱨᱚᱛ ᱫᱚ ᱛᱮᱦᱮᱧ ᱴᱤ20 ᱵᱤᱥᱣᱚᱠᱟᱯ ᱨᱮᱭᱟᱜ ᱫᱚᱥᱟᱨ ᱥᱮᱢᱤᱯᱷᱟᱭᱱᱟᱞ ᱨᱮ ᱤᱝᱞᱮᱱᱰ ᱵᱤᱨᱩᱫᱷ ᱛᱮᱭ ᱠᱷᱮᱞᱟ᱾ ᱢᱩᱢᱵᱟᱭ ᱨᱮᱭᱟᱜ ᱣᱟᱝᱠᱷᱮᱲᱮ ᱥᱴᱮᱰᱤᱭᱟᱢ ᱨᱮ ᱥᱤᱸᱜᱟᱹᱲ 7 ᱵᱟᱡᱮ ᱠᱷᱮᱞ ᱮᱦᱚᱵᱚᱜᱼᱟ᱾ ᱥᱩᱯᱟᱨ 8 ᱨᱮᱭᱟᱜ ᱢᱩᱪᱟᱹᱫ ᱢᱮᱪ ᱨᱮ ᱳᱭᱮᱥᱴ ᱤᱱᱰᱤᱡᱽ ᱵᱤᱨᱩᱫᱷ ᱛᱮ ᱡᱤᱛᱠᱟᱹᱨ ᱠᱟᱛᱮ ᱢᱩᱪᱟᱹᱫ ᱯᱩᱱ ᱨᱮ ᱵᱷᱟᱨᱚᱛ ᱫᱚᱭ ᱥᱮᱴᱮᱨ ᱟᱠᱟᱱᱟ᱾ ᱚᱱᱛᱮ ᱥᱩᱯᱟᱨ 8 ᱨᱮ ᱥᱟᱱᱟᱢ ᱢᱮᱪ ᱡᱤᱛᱠᱟᱹᱨ ᱠᱟᱛᱮ ᱥᱮᱢᱤᱯᱷᱟᱭᱱᱟᱞ ᱨᱮ ᱤᱝᱞᱮᱱᱰ ᱫᱚᱭ ᱥᱮᱴᱮᱨ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱛᱚᱛᱛᱷᱚ ᱯᱨᱚᱡᱩᱠᱛᱤ ᱟᱨ ᱟᱵᱚᱣᱟᱜ ᱟᱜᱟᱢ, ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱮᱫᱟᱭ ᱫᱤᱯᱟᱧᱡᱚᱱ ᱥᱚᱨᱮᱱ᱾ ᱥᱟᱱᱟᱢ ᱜᱮᱵᱚᱱ ᱵᱟᱲᱟᱭᱟ, 1960, 1970 ᱥᱮᱫ ᱢᱟᱨᱠᱤᱱ ᱡᱩᱠᱛᱚᱨᱟᱥᱴᱨᱚ ᱨᱮᱱᱟᱜ ᱫᱳᱜ ᱫᱟᱨᱟᱢ ᱫᱚᱯᱛᱚᱨ ᱟᱨᱯᱟᱱᱮᱴ, ᱡᱟᱦᱟᱸ ᱫᱚ Advance Research Project Agency Network ᱧᱩᱛᱩᱢ ᱛᱮ ᱢᱤᱫᱴᱟᱝ ᱱᱮᱴᱣᱟᱨᱠ ᱯᱨᱚᱡᱮᱠᱴ ᱮᱦᱚᱵ ᱞᱮᱫᱟᱭ᱾ ᱞᱟᱹᱭ ᱜᱟᱱᱚᱜᱼᱟ, ᱚᱱᱟᱜᱮ ᱛᱟᱦᱮᱸ ᱠᱟᱱᱟ ᱟᱫᱷᱩᱱᱤᱠ ᱛᱚᱛᱛᱷᱚ ᱯᱨᱚᱡᱩᱠᱛᱤ ᱨᱮᱱᱟᱜ ᱮᱛᱚᱦᱚᱵ ᱛᱟᱲᱟᱢ ᱰᱟᱦᱟᱨ᱾ ᱚᱱᱟ ᱛᱟᱭᱱᱚᱢ ᱠᱷᱚᱱ ᱛᱚᱛᱛᱷᱚ ᱯᱨᱚᱡᱩᱠᱛᱤ ᱨᱮᱱᱟᱜ ᱠᱟᱹᱢᱤ ᱟᱹᱰᱤᱜᱟᱱ ᱨᱟᱥᱛᱟᱭ ᱯᱟᱨᱚᱢ ᱟᱹᱜᱩ ᱟᱠᱟᱫᱟᱭ᱾ ᱧᱮᱞᱚᱜᱚᱜᱼᱟ, ᱱᱚᱣᱟ ᱫᱤᱱ ᱨᱮ ᱢᱟᱹᱱᱢᱤ ᱡᱤᱭᱚᱱ ᱨᱮᱱᱟᱜ ᱥᱟᱱᱟᱢ ᱰᱟᱦᱟᱨ ᱨᱮᱜᱮ ᱛᱚᱛᱛᱷᱚ ᱯᱨᱚᱡᱩᱠᱛᱤ ᱨᱮᱭᱟᱜ ᱟᱭᱢᱟ ᱵᱮᱵᱚᱦᱟᱨ᱾ ᱱᱚᱣᱟ ᱯᱨᱚᱡᱩᱠᱛᱤ ᱫᱚ ᱛᱚᱛᱛᱷᱚ ᱟᱨᱡᱟᱣ, ᱯᱟᱥᱱᱟᱣ ᱥᱮ ᱯᱩᱨᱟᱹ ᱫᱷᱟᱹᱨᱛᱤ ᱥᱟᱞᱟᱜ ᱡᱳᱜᱟᱡᱳᱜᱽ ᱨᱮ ᱟᱹᱰᱤ ᱵᱚᱫᱚᱞᱮ ᱟᱹᱜᱩ ᱥᱮᱴᱮᱨ ᱠᱟᱫᱟᱭ᱾ ᱱᱚᱣᱟ ᱯᱨᱚᱡᱩᱠᱛᱤ ᱞᱟᱦᱟ ᱥᱟᱶ ᱥᱟᱶᱛᱮ ᱠᱟᱜᱚᱡᱽ ᱠᱚᱞᱚᱢ ᱨᱮᱱᱟᱜ ᱵᱮᱵᱚᱦᱟᱨ ᱦᱚᱸ ᱠᱚᱢ ᱤᱫᱤ ᱠᱟᱱᱟ᱾ ᱱᱤᱛᱚᱜ ᱟᱵᱚ ᱠᱤᱪᱷᱩ ᱥᱚᱢᱚᱭ ᱵᱷᱤᱛᱤᱨ ᱨᱮᱜᱮ ᱫᱷᱟᱹᱨᱛᱤ ᱨᱮᱱᱟᱜ ᱡᱮᱠᱳᱱᱳ ᱡᱟᱭᱜᱟ ᱨᱮ ᱪᱤᱴᱷᱤ ᱥᱮ ᱠᱷᱚᱵᱚᱨ ᱵᱚᱱ ᱯᱟᱥᱱᱟᱣ ᱫᱟᱲᱮᱭᱟᱜᱼᱟ᱾ ᱚᱞᱚᱜ ᱯᱟᱲᱦᱟᱣ ᱨᱮ ᱛᱚᱛᱛᱷᱚ ᱯᱨᱚᱡᱩᱠᱛᱤ ᱨᱮᱱᱟᱜ ᱟᱹᱰᱤᱜᱟᱱ ᱵᱮᱵᱚᱦᱟᱨ ᱧᱮᱞᱚᱜᱚᱜᱼᱟ᱾ ᱡᱮᱢᱚᱱ ᱚᱱᱞᱟᱭᱤᱱ ᱠᱞᱟᱥ ᱛᱟᱞᱟᱛᱮ ᱫᱷᱟᱹᱨᱛᱤ ᱨᱮᱱᱟᱜ ᱡᱮᱠᱳᱱᱳ ᱫᱤᱥᱚᱢ ᱠᱷᱚᱱ ᱯᱟᱹᱴᱷᱩᱣᱟᱹ ᱠᱚ ᱥᱮ ᱮᱴᱟᱜ ᱫᱤᱥᱚᱢ ᱨᱮᱱ ᱢᱟᱪᱮᱫ ᱜᱚᱢᱠᱮ ᱦᱚᱸ ᱚᱞᱚᱜ ᱯᱟᱲᱦᱟᱣ ᱮ ᱥᱮᱬᱟ ᱫᱟᱲᱮᱭᱟᱠᱚᱣᱟᱭ᱾ ᱥᱮ ᱯᱟᱲᱦᱟᱣ ᱨᱮᱱᱟᱜ ᱯᱚᱛᱚᱵ, ᱱᱳᱴᱥ ᱠᱚᱦᱚᱸᱭ ᱵᱷᱮᱡᱟ ᱫᱟᱲᱮᱭᱟᱠᱚᱣᱟ᱾ ᱰᱟᱠᱛᱟᱨ ᱠᱚᱦᱚᱸ ᱢᱤᱫ ᱫᱤᱥᱚᱢ ᱨᱮ ᱫᱩᱲᱩᱵ ᱠᱟᱛᱮᱫ ᱥᱟᱺᱜᱤᱧ ᱫᱤᱥᱚᱢ ᱨᱮᱱ ᱨᱩᱜᱤ ᱦᱚᱸᱭ ᱪᱤᱠᱤᱛᱥᱟ ᱫᱟᱲᱮᱭᱟᱠᱚᱣᱟᱭ᱾ ᱱᱚᱣᱟ ᱠᱟᱛᱷᱟ ᱠᱷᱚᱱ ᱵᱩᱡᱷᱟᱹᱜ ᱠᱟᱱᱟ, ᱛᱚᱛᱛᱷᱚ ᱯᱨᱚᱡᱩᱠᱛᱤ ᱵᱮᱵᱚᱦᱟᱨ ᱠᱟᱛᱮᱫ ᱟᱵᱚ ᱥᱮᱫᱟᱭ ᱠᱷᱚᱱ ᱛᱤᱱᱟᱹᱜ ᱜᱟᱱ ᱵᱚᱱ ᱞᱟᱦᱟ ᱦᱮᱡ ᱠᱟᱱᱟ᱾ ᱛᱚᱵᱮ ᱱᱚᱣᱟ ᱦᱚᱸ ᱵᱩᱡᱽ ᱦᱩᱭᱩᱜ ᱛᱟᱵᱚᱱᱟ, ᱥᱟᱱᱟᱢ ᱡᱤᱱᱤᱥ ᱨᱮᱱᱟᱜ ᱜᱮ ᱵᱷᱟᱜᱮ ᱵᱟᱹᱲᱤᱡ ᱵᱟᱱᱟᱨ ᱫᱤᱠ ᱜᱮ ᱢᱮᱱᱟᱜᱼᱟ᱾ ᱛᱤᱦᱤᱧ ᱵᱚᱱ ᱜᱟᱞᱢᱟᱨᱟᱣᱟ ᱛᱚᱛᱛᱷᱚ ᱯᱨᱚᱡᱩᱠᱛᱤᱭᱟᱜ ᱵᱩᱴᱟᱹ ᱨᱮᱱᱟᱜ ᱠᱟᱛᱷᱟ᱾ ᱱᱚᱣᱟ ᱫᱤᱱ ᱨᱮ ᱛᱚᱛᱛᱷᱚ ᱯᱨᱚᱡᱩᱠᱛᱤ ᱪᱮᱫ ᱞᱮᱠᱟᱛᱮ ᱵᱮᱵᱚᱦᱟᱨᱚᱜ ᱠᱟᱱᱟ, ᱵᱩᱜᱤ ᱵᱟᱹᱲᱤᱡ ᱨᱮᱱᱟᱜ ᱠᱟᱛᱷᱟ, ᱟᱨ ᱛᱚᱛᱛᱷᱚ ᱯᱨᱚᱡᱩᱠᱛᱤ ᱢᱮᱥᱟᱛᱮ ᱟᱵᱚᱣᱟᱜ ᱥᱟᱢᱟᱝ ᱫᱤᱱ ᱨᱮᱱᱟᱜ ᱠᱟᱛᱷᱟ᱾ ᱵᱩᱴᱟᱹ ᱠᱟᱛᱷᱟ ᱞᱮᱠᱟᱛᱮ ᱞᱟᱹᱭ ᱜᱟᱱᱚᱜᱼᱟ, ᱛᱚᱛᱛᱷᱚ ᱯᱨᱚᱡᱩᱠᱛᱤ ᱫᱚ ᱮᱢᱚᱱ ᱢᱤᱫᱴᱟᱝ ᱯᱨᱚᱡᱩᱠᱛᱤ ᱠᱟᱱᱟ, ᱡᱟᱦᱟᱸ ᱨᱮ ᱥᱟᱱᱟᱢ ᱞᱮᱠᱟᱱᱟᱜ ᱛᱚᱛᱛᱷᱚ ᱡᱟᱣᱨᱟ, ᱵᱮᱵᱚᱦᱟᱨ, ᱯᱟᱥᱱᱟᱣ ᱟᱨ ᱵᱮᱱᱟᱣ ᱜᱟᱱᱚᱜᱼᱟ᱾ ᱥᱚᱞᱦᱮ ᱛᱮ ᱞᱟᱹᱭ ᱞᱮᱠᱷᱟᱱ, ᱛᱚᱛᱛᱷᱚ ᱵᱮᱵᱚᱦᱟᱨ ᱨᱮᱱᱟᱜ ᱱᱟᱱᱟ ᱦᱩᱱᱟᱹᱨ ᱯᱨᱚᱡᱩᱠᱛᱤ ᱜᱮ ᱛᱚᱛᱛᱷᱚ ᱯᱨᱚᱡᱩᱠᱛᱤ ᱥᱮ ᱰᱚᱜᱚᱨ ᱛᱮᱠᱱᱤᱠ ᱵᱤᱨᱫᱟᱹ ᱥᱮ ᱤᱱᱯᱷᱚᱨᱢᱮᱥᱚᱱ ᱴᱮᱠᱱᱳᱞᱚᱡᱤ ᱠᱚ ᱞᱟᱹᱭᱟ᱾ ᱵᱩᱡᱽ ᱜᱮᱭᱟᱵᱚᱱ, ᱢᱤᱫᱴᱟᱝ ᱞᱮᱠᱷᱟ ᱜᱩᱴ ᱠᱟᱜᱚᱡᱽ ᱠᱚᱞᱚᱢ ᱛᱮ ᱠᱚᱨᱟᱣ ᱞᱮᱠᱷᱟᱱ ᱛᱤᱱᱟᱹᱜ ᱚᱠᱛᱚ ᱞᱟᱜᱟᱜᱼᱟ ᱟᱨ ᱵᱷᱩᱞ ᱦᱩᱭ ᱨᱮᱱᱟᱜ ᱥᱚᱢᱵᱷᱚᱵᱚᱱᱟ ᱦᱚᱸ ᱛᱟᱦᱮᱱᱟ᱾ ᱛᱚᱵᱮ ᱚᱱᱟ ᱞᱮᱠᱷᱟ ᱜᱩᱴ ᱜᱮ ᱡᱩᱫᱤ ᱴᱷᱤᱠ ᱥᱟᱺᱦᱤᱡ ᱠᱚᱢᱯᱤᱭᱩᱴᱟᱨ ᱯᱨᱳᱜᱨᱟᱢ ᱛᱟᱞᱟᱛᱮ ᱠᱚᱨᱟᱣ ᱜᱟᱱᱚᱜᱼᱟ, ᱛᱚᱵᱮ ᱟᱹᱰᱤ ᱫᱟᱢᱟᱱ ᱚᱠᱛᱚ ᱵᱟᱧᱪᱟᱣ ᱦᱚᱸ ᱜᱟᱱᱚᱜᱼᱟ ᱟᱨ ᱵᱷᱩᱞ ᱦᱚᱸ ᱵᱟᱝ ᱦᱩᱭᱩᱜᱼᱟ᱾ ᱧᱮᱞ ᱠᱟᱫ ᱜᱮᱭᱟᱵᱚᱱ, ᱱᱚᱣᱟ ᱯᱨᱚᱡᱩᱠᱛᱤ ᱟᱵᱚᱣᱟᱜ ᱡᱤᱣᱤ ᱨᱮ ᱡᱳᱜᱽ ᱵᱤᱭᱳᱜᱽ ᱠᱷᱚᱱ ᱮᱦᱚᱵ ᱠᱟᱛᱮᱫ ᱚᱴᱳ ᱯᱟᱭᱞᱚᱴ ᱛᱟᱞᱟᱛᱮ ᱩᱰᱟᱹᱱ ᱜᱟᱹᱰᱤ ᱞᱟᱜᱟ ᱥᱮ ᱢᱚᱝᱜᱚᱞ ᱜᱨᱚᱦᱚ ᱨᱮ ᱧᱟᱞᱟᱫ ᱩᱰᱟᱹᱱ ᱡᱟᱦᱟᱡᱽ ᱟᱬᱜᱚᱱ ᱥᱟᱱᱟᱢ ᱠᱟᱹᱢᱤ ᱨᱮ ᱡᱩᱴᱟᱹᱣ ᱢᱮᱱᱟᱭᱟ᱾ ᱤᱞᱮᱠᱴᱨᱚᱱᱤᱠ ᱛᱚᱛᱛᱷᱚ ᱵᱷᱟᱱᱰᱟᱨ ᱨᱮ ᱟᱹᱰᱤ ᱟᱭᱢᱟ ᱛᱚᱛᱛᱷᱚ ᱫᱚᱦᱚ ᱜᱟᱱᱚᱜᱼᱟ ᱟᱨ ᱡᱟᱦᱟᱸ ᱠᱚᱫᱚ ᱟᱹᱰᱤ ᱥᱚᱞᱦᱮ ᱛᱮ ᱵᱮᱵᱚᱦᱟᱨ ᱦᱚᱸ ᱜᱟᱱᱚᱜᱼᱟ᱾ ᱤᱱᱴᱟᱨᱱᱮᱴ ᱛᱟᱞᱟᱛᱮ ᱚᱱᱟ ᱛᱚᱛᱛᱷᱚ ᱠᱚ ᱧᱟᱢ ᱥᱚᱫᱚᱨᱚᱜᱼᱟ ᱟᱨ ᱮᱢᱟᱱ ᱮᱢᱟᱱ ᱠᱟᱹᱢᱤ ᱞᱟᱹᱜᱤᱫ ᱛᱮ ᱵᱮᱵᱚᱦᱟᱨ ᱦᱚᱸ ᱜᱟᱱᱚᱜᱼᱟ᱾ ᱱᱤᱛᱚᱜ ᱫᱚ ᱱᱚᱣᱟ ᱠᱷᱮᱛᱨᱚ ᱨᱮ ᱪᱮᱫ ᱪᱮᱫ ᱠᱟᱹᱢᱤ ᱦᱩᱭᱩᱜ ᱠᱟᱱᱟ, ᱚᱱᱟ ᱠᱟᱹᱴᱤᱡ ᱵᱚᱱ ᱧᱮᱞ ᱞᱮᱜᱮ᱾ ᱧᱮᱞᱚᱜ ᱠᱟᱱᱟ, ᱛᱚᱛᱛᱷᱚ ᱯᱨᱚᱡᱩᱠᱛᱤ ᱞᱟᱦᱟ ᱤᱫᱤ ᱥᱟᱶ ᱥᱟᱶᱛᱮ ᱱᱚᱣᱟ ᱫᱚ ᱥᱟᱢᱟᱡᱤᱠ ᱠᱟᱹᱢᱤᱦᱚᱨᱟ, ᱞᱟᱹᱭ ᱞᱟᱠᱪᱟᱨ ᱪᱮᱛᱟᱱ ᱨᱮᱦᱚᱸ ᱵᱚᱫᱚᱞᱮ ᱟᱹᱜᱩ ᱟᱠᱟᱫᱟᱭ᱾ ᱥᱮᱫᱟᱭ ᱠᱷᱚᱱᱟᱜ ᱱᱤᱛᱚᱜ ᱱᱟᱯᱟᱭ ᱞᱮᱠᱟᱛᱮ ᱥᱟᱱᱟᱢ ᱠᱷᱚᱵᱚᱨ ᱧᱟᱢ ᱠᱷᱟᱹᱛᱤᱨ ᱛᱮ ᱢᱟᱹᱱᱢᱤ ᱠᱚ ᱛᱟᱞᱟᱨᱮ ᱟᱹᱰᱤ ᱨᱚᱠᱚᱢᱟᱜ ᱵᱚᱫᱚᱞ ᱧᱮᱞᱚᱜ ᱠᱟᱱᱟ᱾ ᱢᱟᱹᱱᱢᱤ ᱠᱚ ᱞᱟᱹᱠᱛᱤᱭᱟᱱᱟᱝ ᱡᱚᱛᱚ ᱨᱚᱠᱚᱢᱟᱜ ᱛᱚᱛᱛᱷᱚ ᱠᱚ ᱧᱟᱢ ᱮᱫᱟ, ᱡᱮᱢᱚᱱ ᱥᱚᱨᱠᱟᱨᱤ ᱯᱚᱨᱤᱥᱮᱵᱟ ᱨᱮᱱᱟᱜ ᱠᱷᱚᱵᱚᱨ, ᱥᱠᱩᱞ ᱠᱚᱞᱮᱡᱽ ᱨᱮᱱᱟᱜ ᱠᱷᱚᱵᱚᱨ, ᱵᱟᱡᱟᱨ ᱦᱟᱴ ᱨᱮᱱᱟᱜ ᱠᱷᱚᱵᱚᱨ᱾ ᱚᱱᱟᱛᱮ ᱠᱳᱱᱳ ᱥᱤᱫᱽᱫᱷᱟᱱᱛᱚ ᱦᱟᱛᱟᱣ ᱛᱮ ᱟᱹᱰᱤ ᱜᱟᱱ ᱠᱚ ᱥᱩᱵᱤᱫᱷᱟᱜ ᱠᱟᱱᱟ᱾ ᱡᱩᱫᱤ ᱥᱚᱨᱠᱟᱨᱟᱜ ᱠᱟᱛᱷᱟ ᱵᱚᱱ ᱞᱟᱹᱭᱟ, ᱢᱤᱫᱴᱟᱝ ᱥᱚᱨᱠᱟᱨ ᱨᱮ ᱟᱹᱰᱤ ᱩᱛᱟᱹᱨ ᱫᱚᱯᱛᱚᱨ ᱛᱟᱦᱮᱱᱟ᱾ ᱡᱮᱦᱮᱛᱩ ᱱᱮᱛᱟᱨ ᱫᱤᱱ ᱨᱮ ᱥᱚᱨᱠᱟᱨ ᱥᱟᱱᱟᱢ ᱫᱚᱯᱛᱚᱨ ᱠᱷᱚᱱ ᱟᱹᱰᱤ ᱥᱚᱞᱦᱮ ᱛᱮ ᱥᱟᱱᱟᱢᱟᱜ ᱛᱚᱛᱛᱷᱚᱭ ᱧᱟᱢ ᱮᱫᱟ, ᱚᱱᱟᱛᱮ ᱥᱚᱨᱠᱟᱨ ᱦᱚᱸ ᱥᱩᱵᱤᱫᱷᱟᱜ ᱠᱟᱱᱟᱭ ᱢᱟᱹᱱᱢᱤ ᱠᱚ ᱞᱟᱹᱜᱤᱫ ᱛᱮ ᱱᱟᱱᱟ ᱦᱩᱱᱟᱹᱨ ᱩᱯᱟᱹᱭ ᱠᱚᱨᱟᱣ ᱛᱮ᱾ ᱛᱚᱛᱛᱷᱚ ᱯᱨᱚᱡᱩᱠᱛᱤᱭᱟᱜ ᱩᱱᱱᱚᱛᱤ ᱥᱟᱶᱛᱮ ᱥᱚᱨᱠᱟᱨ ᱫᱤᱥᱚᱢ ᱨᱮᱱᱟᱜ ᱥᱟᱱᱟᱢ ᱨᱚᱠᱚᱢᱟᱜ ᱛᱚᱛᱛᱷᱚ ᱥᱮ ᱯᱚᱨᱤᱥᱚᱝᱠᱷᱟᱱᱜᱚᱛᱚ ᱛᱚᱛᱛᱷᱚ ᱦᱚᱸᱭ ᱧᱟᱢ ᱮᱫᱟ, ᱯᱷᱚᱞᱮ ᱥᱚᱦᱚᱡ ᱛᱮ ᱮᱲᱮ, ᱠᱩᱢᱵᱽᱲᱩ ᱟᱴᱚᱠ ᱞᱟᱹᱜᱤᱫ ᱛᱮ ᱡᱚᱛᱷᱟᱛ ᱵᱮᱵᱚᱥᱛᱷᱟ ᱦᱚᱸᱭ ᱦᱟᱛᱟᱣ ᱫᱟᱲᱮᱭᱟᱜ ᱠᱟᱱᱟ᱾ ᱫᱤᱥᱚᱢ ᱫᱳᱜ ᱫᱟᱨᱟᱢ ᱨᱮᱦᱚᱸ ᱛᱚᱛᱛᱷᱚ ᱯᱨᱚᱡᱩᱠᱛᱤᱭᱟᱜ ᱟᱭᱢᱟ ᱜᱚᱲᱚ ᱢᱮᱱᱟᱜᱼᱟ᱾ ᱡᱟᱦᱟᱸ ᱫᱚ ᱩᱠᱩ ᱠᱷᱚᱵᱚᱨ ᱯᱟᱸᱡᱟ ᱩᱰᱩᱠ ᱛᱮ ᱟᱨ ᱵᱚᱱᱫᱩᱠ ᱵᱟᱹᱨᱩᱫ ᱫᱟᱲᱮ ᱛᱮᱦᱚᱸᱭ ᱜᱚᱲᱚᱭ ᱮᱢ ᱫᱟ᱾ ᱱᱚᱣᱟ ᱵᱮᱵᱚᱦᱟᱨ ᱛᱟᱞᱟᱛᱮ ᱫᱤᱥᱚᱢ ᱨᱮ ᱱᱟᱣᱟ ᱱᱟᱣᱟ ᱥᱟᱯᱟᱵ ᱦᱚᱸ ᱛᱮᱭᱟᱨᱚᱜ ᱠᱟᱱᱟ᱾ ᱛᱚᱛᱛᱷᱚ ᱯᱨᱚᱡᱩᱠᱛᱤ ᱡᱮᱢᱚᱱ ᱮᱱᱠᱨᱤᱯᱥᱚᱱ ᱛᱟᱞᱟᱛᱮ ᱠᱷᱚᱵᱚᱨ ᱩᱰᱩᱠ ᱫᱚᱦᱚᱭ ᱵᱮᱵᱚᱦᱟᱨᱚᱜ ᱠᱟᱱᱟ᱾ ᱮᱴᱟᱜ ᱞᱮᱠᱟᱛᱮ ᱩᱠᱩ ᱠᱷᱚᱵᱚᱨ ᱯᱟᱸᱡᱟ ᱩᱰᱩᱠ ᱛᱮᱦᱚᱸ ᱥᱮ ᱰᱤᱠᱨᱤᱯᱴ ᱞᱟᱹᱜᱤᱫ ᱛᱮ ᱥᱚᱨᱠᱟᱨ ᱟᱹᱰᱤ ᱦᱚᱲᱮ ᱪᱷᱩᱴᱟᱹᱣ ᱟᱠᱟᱫ ᱠᱚᱣᱟᱭ᱾ ᱵᱮᱵᱽᱥᱟ ᱵᱟᱹᱱᱤᱡᱽ ᱞᱟᱦᱟ ᱤᱫᱤ ᱛᱮᱦᱚᱸ ᱛᱚᱛᱛᱷᱚ ᱯᱨᱚᱡᱩᱠᱛᱤ ᱟᱹᱰᱤᱜᱟᱱ ᱜᱚᱲᱚᱭ ᱮᱢ ᱫᱟᱭ᱾ Computer aided design, relational database technologies, spreadsheets ᱟᱨ ᱣᱟᱨᱰ ᱯᱨᱚᱥᱮᱥᱤᱝ ᱥᱚᱯᱷᱴᱣᱮᱭᱟᱨ ᱵᱮᱵᱚᱦᱟᱨ ᱛᱟᱞᱟᱛᱮ ᱵᱮᱵᱽᱥᱟ ᱵᱟᱹᱱᱤᱡᱽ ᱥᱟᱶᱛᱮ ᱡᱤᱱᱤᱥ ᱯᱚᱛᱨᱚ ᱛᱮᱭᱟᱨ ᱦᱚᱸ ᱟᱹᱰᱤ ᱥᱚᱞᱦᱮ ᱟᱠᱟᱱᱟ᱾ ᱵᱮᱵᱽᱥᱟ ᱵᱟᱹᱱᱤᱡᱽ ᱠᱟᱹᱢᱤ ᱛᱩᱞᱟᱹᱡᱚᱠᱷᱟ ᱞᱟᱹᱜᱤᱫ ᱛᱮ ᱥᱮ ᱵᱟᱹᱱᱤᱡᱽ ᱨᱮᱱᱟᱜ ᱵᱷᱩᱞ ᱯᱟᱸᱡᱟ ᱧᱟᱢ ᱛᱮᱦᱚᱸ ᱛᱚᱛᱛᱷᱚ ᱯᱨᱚᱡᱩᱠᱛᱤ ᱵᱮᱵᱚᱦᱟᱨᱚᱜᱼᱟ᱾ ᱮᱰᱵᱷᱟᱨᱴᱟᱭᱤᱡᱽᱢᱮᱱᱴ ᱛᱟᱞᱟᱛᱮ ᱵᱮᱵᱽᱥᱟ ᱯᱟᱥᱱᱟᱣ ᱦᱚᱸ ᱥᱮᱫᱟᱭ ᱠᱷᱚᱱ ᱧᱮᱞ ᱦᱤᱡᱩᱜ ᱠᱟᱱᱟ᱾ ᱤᱱᱴᱟᱨᱱᱮᱴ ᱟᱨ ᱥᱮᱴᱮᱞᱟᱭᱤᱴ ᱴᱤᱵᱷᱤ ᱵᱮᱵᱚᱦᱟᱨ ᱛᱟᱞᱟᱛᱮ ᱥᱚᱝᱵᱟᱫ ᱢᱟᱫᱽᱫᱷᱚᱢ ᱠᱚ ᱫᱤᱥᱚᱢ ᱦᱚᱲ ᱴᱷᱮᱱ ᱛᱚᱛᱛᱷᱚ ᱠᱚ ᱯᱟᱥᱱᱟᱣ ᱤᱫᱤᱭᱮᱫᱟ᱾ ᱛᱚᱛᱛᱷᱚ ᱯᱨᱚᱡᱩᱠᱛᱤ ᱵᱮᱵᱚᱦᱟᱨ ᱛᱟᱞᱟᱛᱮ ᱪᱤᱴᱷᱤ ᱥᱟᱠᱟᱢ, ᱢᱟᱞᱯᱚᱛᱨᱚ ᱟᱹᱰᱤ ᱥᱚᱦᱚᱡ ᱛᱮ ᱢᱤᱫ ᱫᱤᱥᱚᱢ ᱠᱷᱚᱱ ᱮᱴᱟᱜ ᱫᱤᱥᱚᱢ ᱵᱷᱮᱡᱟ ᱜᱟᱱᱚᱜ ᱠᱟᱱᱟ᱾ ᱱᱚᱣᱟ ᱠᱟᱹᱢᱤ ᱞᱟᱹᱜᱤᱫ ᱴᱨᱟᱱᱥᱯᱳᱨᱴ ᱠᱳᱢᱯᱟᱱᱤ ᱠᱚ ᱛᱚᱛᱛᱷᱚ ᱯᱨᱚᱡᱩᱠᱛᱤ ᱠᱚ ᱵᱮᱵᱚᱦᱟᱨ ᱠᱟᱛᱮ ᱴᱨᱮᱠᱤᱝ ᱛᱟᱞᱟᱛᱮ ᱴᱷᱤᱠ ᱚᱠᱛᱚ ᱨᱮ ᱴᱷᱤᱠ ᱦᱚᱲ ᱴᱷᱮᱱ ᱠᱚ ᱥᱮᱴᱮᱨᱟᱜ ᱠᱟᱱᱟ᱾ ᱡᱟᱦᱟᱸᱭ ᱦᱚᱲ ᱠᱤᱱ ᱛᱤᱥ ᱦᱚᱸ ᱥᱟᱢᱱᱟ ᱥᱟᱢᱱᱤ ᱵᱟᱹᱠᱤᱱ ᱧᱟᱯᱟᱢ ᱠᱟᱱᱟ, ᱩᱱᱠᱤᱱ ᱦᱚᱸ ᱛᱚᱛᱛᱷᱚ ᱯᱨᱚᱡᱩᱠᱛᱤ ᱛᱟᱞᱟᱛᱮ ᱚᱱᱞᱟᱭᱤᱱ ᱛᱮ ᱜᱟᱞᱢᱟᱨᱟᱣ, ᱚᱞᱵᱮᱞ ᱥᱮ ᱠᱟᱹᱢᱤᱦᱚᱨᱟ ᱢᱤᱫ ᱥᱟᱶᱛᱮ ᱠᱤᱱ ᱠᱚᱨᱟᱣ ᱫᱟᱲᱮᱭᱟᱜ ᱠᱟᱱᱟ᱾ ᱱᱟᱦᱟᱜ ᱫᱤᱱ ᱨᱮ ᱛᱚᱛᱛᱷᱚ ᱯᱨᱚᱡᱩᱠᱛᱤ ᱵᱮᱵᱚᱦᱟᱨ ᱛᱮ ᱢᱤᱫ ᱦᱚᱲ ᱢᱤᱫ ᱥᱟᱶᱛᱮ ᱢᱤᱫᱴᱟᱝ ᱠᱷᱚᱱ ᱡᱟᱹᱥᱛᱤ ᱠᱳᱢᱯᱟᱱᱤ ᱨᱮᱱᱟᱜ ᱠᱟᱹᱢᱤ ᱥᱟᱢᱴᱟᱣ ᱫᱟᱲᱮᱭᱟᱜ ᱠᱟᱱᱟᱭ᱾ ᱡᱮ ᱠᱳᱱᱳ ᱚᱠᱛᱚ ᱨᱮ ᱠᱟᱹᱢᱤ ᱨᱮᱱᱟᱜ ᱥᱩᱵᱤᱫᱷᱟ ᱢᱮᱱᱟᱜ ᱛᱟᱭᱟ᱾ ᱵᱟᱦᱨᱮ ᱵᱟᱝ ᱪᱟᱞᱟᱣ ᱠᱟᱛᱮᱫ ᱚᱲᱟᱜ ᱫᱩᱲᱩᱵ ᱠᱟᱛᱮᱫ ᱥᱟᱱᱟᱢ ᱠᱟᱹᱢᱤ ᱜᱟᱱᱚᱜ ᱛᱟᱭᱟ᱾ ᱫᱚᱨᱠᱟᱨ ᱨᱮ ᱡᱚᱢ ᱧᱩ ᱨᱮᱱᱟᱜ ᱦᱚᱸ ᱵᱮᱵᱚᱥᱛᱟ ᱥᱚᱯᱷᱴᱣᱮᱭᱟᱨ ᱥᱮ ᱮᱯᱞᱤᱠᱮᱥᱚᱱ ᱛᱟᱞᱟᱛᱮ ᱜᱟᱱᱚᱜ ᱛᱟᱭᱟ᱾ ᱞᱟᱹᱭ ᱜᱟᱱᱚᱜᱼᱟ, ᱨᱟᱹᱥᱠᱟᱹ ᱥᱟᱞᱟᱜ ᱠᱟᱹᱢᱤ ᱫᱟᱲᱮᱭᱟᱜ ᱠᱟᱱᱟᱭ᱾ ᱱᱚᱝᱠᱟᱛᱮ ᱴᱟᱠᱟ ᱯᱚᱭᱥᱟ ᱦᱚᱸ ᱵᱮᱥᱤ ᱟᱨᱡᱟᱣ ᱫᱟᱲᱮᱭᱟᱜ ᱠᱟᱱᱟᱭ᱾ ᱛᱚᱛᱛᱷᱚ ᱯᱨᱚᱡᱩᱠᱛᱤ ᱟᱹᱰᱤ ᱞᱚᱜᱚᱱ ᱞᱟᱦᱟ ᱤᱫᱤ ᱠᱷᱟᱹᱛᱤᱨ ᱛᱮ ᱟᱭᱢᱟ ᱜᱟᱱ ᱛᱚᱛᱛᱷᱚ ᱥᱟᱢᱴᱟᱣ ᱨᱮᱱᱟᱜ ᱦᱚᱸ ᱞᱟᱹᱠᱛᱤ ᱛᱟᱦᱮᱱ ᱠᱟᱱᱟ᱾ ᱠᱤᱱᱛᱩ ᱥᱟᱱᱟᱢ ᱨᱚᱠᱚᱢᱟᱜ ᱛᱚᱛᱛᱷᱚ, ᱡᱮᱞᱮᱠᱟ ᱥᱚᱨᱠᱟᱨᱟᱜ, ᱠᱳᱢᱯᱟᱱᱤᱭᱟᱜ ᱜᱳᱯᱚᱱ ᱛᱚᱛᱛᱷᱚ, ᱢᱟᱹᱱᱢᱤ ᱠᱚᱣᱟᱜ ᱛᱚᱛᱛᱷᱚ ᱦᱚᱸ ᱤᱱᱴᱟᱨᱱᱮᱴ ᱛᱟᱞᱟᱛᱮ ᱯᱟᱥᱱᱟᱣ ᱤᱫᱤᱜ ᱠᱟᱱᱟ᱾ ᱚᱱᱟᱛᱮ ᱥᱟᱱᱟᱢ ᱯᱨᱟᱭᱵᱷᱮᱥᱤ ᱱᱚᱥᱴᱚᱜ ᱠᱟᱱᱟ᱾ ᱠᱤᱪᱷᱩ ᱚᱠᱛᱚ ᱨᱮ ᱚᱱᱟ ᱵᱟᱹᱲᱤᱡ ᱵᱮᱵᱚᱦᱟᱨ ᱦᱚᱸ ᱦᱩᱭᱩᱜ ᱠᱟᱱᱟ᱾ ᱱᱚᱝᱠᱟ ᱦᱩᱭ ᱠᱷᱟᱹᱛᱤᱨ ᱢᱟᱹᱱᱢᱤ ᱠᱚᱣᱟᱜ ᱛᱚᱛᱛᱷᱚ ᱯᱨᱚᱡᱩᱠᱛᱤ ᱪᱮᱛᱟᱱ ᱨᱮ ᱯᱟᱹᱛᱭᱟᱹᱣ ᱦᱚᱸ ᱟᱫᱚᱜ ᱠᱟᱱᱟ᱾ ᱯᱨᱟᱭᱵᱷᱮᱥᱤ ᱵᱟᱧᱪᱟᱣ ᱞᱟᱹᱜᱤᱫ ᱛᱮ ᱠᱨᱤᱯᱴᱳᱜᱨᱟᱯᱷᱤ ᱯᱨᱚᱡᱩᱠᱛᱤ ᱫᱚᱨᱠᱟᱨ ᱢᱮᱱᱟᱜᱼᱟ᱾ ᱟᱨᱦᱚᱸ ᱠᱨᱤᱯᱴᱳᱜᱨᱟᱯᱷᱤ ᱪᱟᱹᱞᱩ ᱠᱷᱟᱹᱛᱤᱨ ᱛᱮ ᱠᱩᱢᱵᱽᱲᱩ, ᱥᱚᱱᱛᱨᱟᱥᱵᱟᱫᱤ ᱞᱮᱠᱟ ᱵᱟᱹᱲᱤᱡ ᱦᱚᱲ ᱦᱚᱸ ᱥᱟᱵ ᱛᱮ ᱢᱩᱥᱠᱤᱞᱚᱜ ᱠᱟᱱᱟ᱾ ᱞᱟᱹᱭ ᱞᱮᱠᱟᱱᱟᱜ ᱠᱟᱛᱷᱟ, ᱤᱱᱴᱟᱨᱱᱮᱴ ᱨᱮ ᱧᱟᱢ ᱟᱠᱟᱱ ᱠᱷᱚᱵᱚᱨ ᱡᱚᱛᱚ ᱫᱚ ᱵᱟᱝ ᱥᱟᱹᱨᱤ ᱜᱮᱭᱟ, ᱥᱮ ᱯᱩᱥᱴᱟᱹᱣ ᱥᱟᱺᱦᱤᱡ ᱚᱞ ᱦᱚᱸ ᱵᱟᱝ ᱛᱟᱦᱮᱱ ᱜᱮᱭᱟ᱾ ᱚᱱᱟᱛᱮ ᱢᱟᱹᱱᱢᱤ ᱵᱟᱝ ᱵᱩᱡᱽ ᱠᱟᱛᱮᱫ ᱮᱲᱮ ᱠᱷᱚᱵᱚᱨ ᱦᱚᱸ ᱥᱟᱹᱨᱤ ᱠᱚ ᱢᱚᱱᱮ ᱫᱟᱲᱮᱭᱟᱜᱼᱟ᱾ ᱫᱤᱱ ᱡᱟᱦᱟᱸ ᱞᱮᱠᱟ ᱞᱟᱦᱟ ᱤᱫᱤᱜ ᱠᱟᱱᱟ, ᱢᱟᱹᱱᱢᱤ ᱠᱚᱢᱟ ᱯᱨᱚᱡᱩᱠᱛᱤ ᱪᱮᱛᱟᱱ ᱨᱮ ᱦᱤᱨᱞᱟᱹᱣ ᱦᱚᱸ ᱵᱟᱹᱲᱛᱤ ᱤᱫᱤᱜ ᱠᱟᱱᱟ᱾ ᱛᱚᱵᱮ ᱚᱠᱟ ᱞᱮᱠᱟ ᱛᱮᱦᱚᱸ ᱡᱩᱫᱤ ᱱᱚᱣᱟ ᱛᱚᱛᱛᱷᱚ ᱯᱨᱚᱡᱩᱠᱛᱤ ᱵᱟᱹᱲᱤᱡᱚᱜᱼᱟ, ᱛᱟᱦᱞᱮ ᱟᱭᱢᱟ ᱮᱴᱠᱮᱴᱚᱬᱮ ᱥᱮᱴᱮᱨᱚᱜᱼᱟ, ᱵᱤᱥᱮᱥ ᱠᱟᱛᱮᱫ ᱚᱨᱛᱷᱚᱱᱳᱭᱛᱤᱠ, ᱥᱟᱢᱟᱡᱤᱠ ᱵᱮᱵᱚᱥᱛᱷᱟ ᱪᱮᱛᱟᱱ ᱨᱮ᱾ Telephone service, electronic fund transfer, credit data system, information processing service ᱮᱢᱟᱱ ᱠᱟᱹᱢᱤ ᱠᱚ ᱪᱮᱛᱟᱱ ᱨᱮ᱾ ᱤᱱᱴᱟᱨᱱᱮᱴ ᱨᱮ ᱥᱟᱱᱟᱢ ᱟᱠᱟᱱ ᱛᱚᱛᱛᱷᱚ ᱥᱚᱞᱦᱮ ᱛᱮ ᱧᱟᱢ ᱠᱷᱟᱹᱛᱤᱨ ᱛᱮ ᱠᱤᱪᱷᱩ ᱦᱚᱲ ᱠᱚ ᱚᱱᱟ ᱠᱚ ᱠᱩᱢᱵᱽᱲᱩᱭᱮᱫᱟ ᱟᱨ ᱟᱠᱚᱣᱟᱜ ᱧᱩᱛᱩᱢ ᱛᱮᱠᱚ ᱟᱠᱷᱨᱤᱧ ᱫᱟ᱾ ᱚᱱᱟᱛᱮ ᱡᱟᱦᱟᱸᱭ ᱫᱚ ᱢᱟᱹᱱᱤ ᱦᱚᱲ, ᱟᱭᱟᱜ ᱠᱟᱹᱢᱤ ᱨᱮᱱᱟᱜ ᱫᱟᱢ ᱟᱨ ᱢᱟᱹᱱ ᱚᱠᱟᱴᱟᱜ ᱦᱚᱸ ᱵᱟᱭ ᱧᱟᱢ ᱫᱟᱭ᱾ ᱛᱚᱵᱮ ᱱᱚᱣᱟ ᱥᱚᱢᱟᱫᱷᱟᱱ ᱨᱮᱱᱟᱜ ᱠᱟᱹᱢᱤ ᱦᱚᱸ ᱟᱹᱰᱤ ᱜᱟᱱ ᱞᱟᱦᱟᱣ ᱟᱠᱟᱱᱟ ᱤᱱᱴᱮᱞᱮᱠᱪᱩᱣᱟᱞ ᱯᱨᱚᱯᱟᱨᱴᱤ ᱯᱨᱚᱴᱮᱠᱥᱚᱱ ᱨᱟᱭᱤᱴᱥ ᱛᱟᱞᱟᱛᱮ᱾ ᱛᱚᱵᱮ ᱛᱚᱛᱛᱷᱚ ᱯᱨᱚᱡᱩᱠᱛᱤ ᱨᱮᱱᱟᱜ ᱟᱹᱰᱤ ᱩᱛᱟᱹᱨ ᱱᱟᱯᱟᱭ ᱫᱤᱠ ᱦᱚᱸ ᱢᱮᱱᱟᱜᱼᱟ᱾ ᱚᱲᱟᱜ ᱫᱩᱲᱩᱵ ᱛᱟᱭᱱᱚᱢ ᱜᱚᱴᱟ ᱫᱤᱥᱚᱢ ᱥᱮ ᱵᱟᱦᱨᱮ ᱫᱤᱥᱚᱢ ᱢᱟᱹᱱᱢᱤ ᱠᱚ ᱥᱟᱞᱟᱜ ᱡᱳᱜᱟᱡᱳᱜᱽ ᱜᱟᱱᱚᱜᱼᱟ, ᱤᱢᱮᱞ ᱥᱮ ᱥᱳᱥᱟᱞ ᱢᱤᱰᱤᱭᱟ ᱛᱟᱞᱟᱛᱮ᱾ ᱮᱪᱷᱟᱲᱟ ᱟᱹᱰᱤ ᱠᱩᱠᱞᱤ ᱨᱮᱱᱟᱜ ᱛᱮᱞᱟ ᱦᱚᱸ ᱠᱷᱩᱵ ᱥᱚᱦᱚᱡ ᱛᱮ ᱧᱟᱢᱚᱜᱼᱟ ᱥᱟᱨᱪ ᱤᱧᱡᱤᱱ ᱛᱟᱞᱟᱛᱮ᱾ ᱵᱚᱛᱚᱨ ᱨᱮᱱᱟᱜ ᱫᱚ ᱥᱳᱥᱟᱞ ᱢᱤᱰᱤᱭᱟ ᱛᱮ ᱵᱟᱝ ᱩᱯᱨᱩᱢ ᱥᱮ ᱠᱚᱢ ᱩᱯᱨᱩᱢ ᱦᱚᱲ ᱥᱟᱞᱟᱜ ᱧᱟᱯᱟᱢ ᱠᱟᱛᱮᱫ ᱟᱹᱰᱤ ᱠᱷᱚᱛᱤ ᱦᱚᱸ ᱦᱩᱭᱩᱜ ᱠᱟᱱᱟ᱾ ᱥᱟᱭᱵᱟᱨ ᱵᱩᱞᱤᱝ, ᱥᱟᱭᱵᱟᱨ ᱥᱴᱚᱠᱤᱝ ᱛᱟᱞᱟᱛᱮ ᱮᱴᱠᱮᱴᱚᱬᱮ ᱦᱩᱭ ᱫᱟᱲᱮᱭᱟᱜᱼᱟ᱾ ᱱᱚᱝᱠᱟᱱ ᱟᱹᱰᱤ ᱜᱷᱚᱴᱚᱱᱟ ᱦᱚᱸ ᱢᱮᱱᱟᱜᱼᱟ, ᱥᱳᱥᱟᱞ ᱢᱤᱰᱤᱭᱟ ᱛᱮ ᱵᱟᱹᱲᱤᱡ ᱦᱩᱭ ᱠᱷᱟᱹᱛᱤᱨ ᱢᱟᱹᱱᱢᱤ ᱡᱤᱣᱤ ᱦᱚᱸᱠᱚ ᱱᱟᱥᱟᱣ ᱠᱟᱫᱟ᱾ ᱩᱱᱱᱚᱛᱚ ᱫᱤᱥᱚᱢ ᱨᱮᱱ ᱦᱚᱲ ᱠᱚ ᱵᱟᱨᱭᱟ ᱵᱷᱟᱜᱽ ᱛᱮᱠᱚ ᱞᱮᱠᱷᱟ ᱜᱟᱱᱚᱜᱼᱟ᱾ ᱯᱨᱚᱛᱷᱚᱢ ᱫᱚ ᱡᱟᱦᱟᱸᱭ ᱠᱚᱫᱚ ᱯᱨᱚᱡᱩᱠᱛᱤ ᱠᱚ ᱠᱩᱥᱤᱭᱟᱜᱼᱟ ᱵᱟ ᱴᱮᱠᱱᱳᱯᱷᱤᱞ ᱯᱤᱯᱞ, ᱱᱩᱠᱩ ᱫᱚ ᱱᱟᱣᱟ ᱱᱟᱣᱟ ᱯᱨᱚᱡᱩᱠᱛᱤ ᱟᱯᱱᱟᱨᱟᱜ ᱥᱮ ᱟᱯᱱᱟᱨᱟᱜ ᱡᱤᱣᱤ ᱥᱟᱞᱟᱜ ᱠᱚ ᱢᱮᱥᱟ ᱜᱚᱴᱟᱭᱮᱫᱟ᱾ ᱱᱩᱠᱩ ᱦᱚᱲ ᱫᱚ ᱞᱮᱠᱷᱟ ᱛᱮᱫᱚ 75% ᱞᱮᱠᱟ ᱠᱚ ᱦᱩᱭᱩᱜᱼᱟ᱾ ᱟᱨ ᱩᱞᱴᱟᱹ ᱥᱮᱫ ᱧᱮᱞ ᱞᱮᱠᱷᱟᱱ ᱵᱟᱹᱠᱤ 25% ᱢᱟᱹᱱᱢᱤ ᱯᱨᱚᱡᱩᱠᱛᱤ ᱠᱚ ᱵᱚᱛᱚᱨᱟᱜᱼᱟ, ᱡᱟᱦᱟᱸᱭ ᱫᱚ ᱴᱮᱠᱱᱳᱯᱷᱳᱵᱤᱠ ᱦᱚᱲ ᱦᱤᱥᱟᱹᱵ ᱛᱮᱠᱚ ᱞᱮᱠᱷᱟᱜᱼᱟ᱾ ᱱᱩᱠᱩ ᱫᱚᱠᱚ ᱢᱚᱱᱮᱭᱟ ᱯᱨᱚᱡᱩᱠᱛᱤ ᱫᱚ ᱢᱟᱹᱱᱢᱤ ᱠᱚ ᱞᱟᱹᱜᱤᱫ ᱱᱟᱯᱟᱭ ᱵᱟᱝ ᱠᱟᱱᱟ, ᱱᱟᱣᱟ ᱯᱨᱚᱡᱩᱠᱛᱤ ᱥᱮᱬᱟ ᱥᱮ ᱟᱯᱱᱟᱨᱟᱜ ᱞᱟᱹᱜᱤᱫ ᱛᱮ ᱚᱥᱩᱵᱤᱫᱷᱟ ᱦᱚᱸ ᱵᱩᱡᱷᱟᱹᱜ᱾ ᱱᱤᱛᱚᱜ ᱫᱚ ᱢᱟᱹᱱᱢᱤ ᱪᱮᱛᱟᱱ ᱨᱮ ᱛᱚᱛᱛᱷᱚ ᱯᱨᱚᱡᱩᱠᱛᱤᱭᱟᱜ ᱢᱤᱫ ᱵᱟᱨ ᱱᱟᱯᱟᱭ ᱯᱨᱚᱵᱷᱟᱵᱽ ᱵᱚᱱ ᱜᱟᱞᱢᱟᱨᱟᱣᱟ᱾ ᱥᱟᱱᱟᱢ ᱞᱮᱠᱟᱱᱟᱜ ᱛᱚᱛᱛᱷᱚ ᱨᱮᱱᱟᱜ ᱦᱩᱫᱤᱥ᱾ ᱞᱟᱹᱭ ᱜᱟᱱᱚᱜᱼᱟ, ᱥᱚᱢᱵᱷᱚᱵᱚᱛᱚ ᱢᱟᱹᱱᱢᱤ ᱪᱮᱛᱟᱱ ᱨᱮ ᱛᱚᱛᱛᱷᱚ ᱯᱨᱚᱡᱩᱠᱛᱤᱭᱟᱜ ᱡᱚᱛᱚ ᱠᱷᱚᱱᱟᱜ ᱢᱟᱨᱟᱝ ᱯᱨᱚᱵᱷᱟᱵᱽ ᱫᱚ ᱤᱱᱴᱟᱨᱱᱮᱴ ᱛᱟᱞᱟᱛᱮ ᱛᱚᱛᱛᱷᱚ ᱨᱮᱱᱟᱜ ᱦᱩᱫᱤᱥ ᱧᱟᱢ᱾ ᱱᱟᱯᱟᱭ ᱦᱤᱥᱟᱹᱵ ᱛᱮ ᱞᱟᱹᱭ ᱜᱟᱱᱚᱜᱼᱟ ᱡᱮ ᱟᱹᱰᱤ ᱠᱚᱢ ᱠᱷᱚᱨᱚᱪ ᱛᱮ ᱱᱚᱣᱟ ᱛᱚᱛᱛᱷᱚ ᱧᱟᱢ ᱥᱮ ᱛᱚᱛᱛᱷᱚ ᱯᱟᱥᱱᱟᱣ᱾ ᱱᱚᱣᱟ ᱥᱟᱝ ᱟᱨᱦᱚᱸ ᱞᱟᱹᱭ ᱜᱟᱱᱚᱜᱼᱟ, ᱛᱚᱛᱛᱷᱚ ᱯᱨᱚᱡᱩᱠᱛᱤ ᱵᱮᱵᱚᱦᱟᱨ ᱠᱟᱛᱮᱫ ᱢᱟᱹᱱᱢᱤ ᱠᱚ ᱚᱵᱚᱥᱚᱨ ᱥᱚᱢᱚᱭ ᱨᱮ ᱨᱟᱹᱥᱠᱟᱹ ᱨᱚᱢᱚᱡᱽ ᱨᱮᱱᱟᱜ ᱰᱟᱦᱟᱨ ᱦᱚᱸᱠᱚ ᱯᱟᱸᱡᱟ ᱧᱟᱢ ᱠᱟᱫᱟ᱾ ᱚᱲᱟᱜ ᱫᱩᱲᱩᱵ ᱫᱩᱱᱤᱭᱟᱹ ᱨᱮᱱ ᱦᱚᱲ ᱥᱟᱞᱟᱜ ᱜᱟᱞᱢᱟᱨᱟᱣ ᱠᱚ ᱫᱟᱲᱮᱭᱟᱜ ᱠᱟᱱᱟ, ᱥᱮ ᱠᱤᱨᱤᱧ ᱟᱹᱠᱷᱨᱤᱧ ᱨᱮᱦᱚᱸ ᱟᱹᱰᱤ ᱜᱟᱱ ᱠᱚ ᱥᱩᱵᱤᱫᱷᱟᱣ ᱠᱟᱱᱟ᱾ ᱚᱞᱚᱜ ᱯᱟᱲᱦᱟᱣ ᱨᱮᱱᱟᱜ ᱫᱤᱥ ᱦᱩᱫᱤᱥ᱾ ᱚᱱᱞᱟᱭᱤᱱ ᱠᱞᱟᱥ ᱛᱟᱞᱟᱛᱮ ᱚᱲᱟᱜ ᱫᱩᱲᱩᱵ ᱥᱟᱱᱟᱢ ᱫᱤᱥᱚᱢ ᱨᱮᱱ ᱯᱟᱹᱴᱷᱩᱣᱟᱹ ᱠᱚ ᱟᱹᱰᱤ ᱢᱚᱡᱽ ᱚᱞᱚᱜ ᱠᱚ ᱥᱮᱬᱟ ᱫᱟᱲᱮᱭᱟᱜ ᱠᱟᱱᱟ᱾ ᱱᱚᱣᱟ ᱥᱟᱶᱛᱮ ᱪᱟᱹᱠᱨᱤ ᱨᱮᱱᱟᱜ ᱦᱚᱨ ᱰᱟᱦᱟᱨ ᱦᱚᱸ ᱵᱟᱹᱲᱛᱤ ᱤᱫᱤᱜ ᱠᱟᱱᱟ᱾ ᱫᱟᱹᱭᱠᱟᱹ ᱞᱮᱠᱟᱛᱮ, ᱵᱷᱟᱨᱪᱩᱣᱟᱞ ᱚᱯᱷᱤᱥ, ᱠᱚᱢᱤᱭᱩᱱᱤᱠᱮᱥᱚᱱ ᱧᱟᱢ᱾ ᱱᱟᱯᱟᱭ ᱦᱤᱥᱟᱹᱵ ᱛᱮ ᱞᱟᱹᱭ ᱜᱟᱱᱚᱜᱼᱟ ᱡᱮ ᱟᱹᱰᱤ ᱠᱚᱢ ᱠᱷᱚᱨᱚᱪ ᱛᱮ ᱱᱚᱣᱟ ᱛᱚᱛᱛᱷᱚ ᱧᱟᱢ ᱥᱮ ᱛᱚᱛᱛᱷᱚ ᱯᱟᱥᱱᱟᱣ᱾ ᱱᱚᱣᱟ ᱥᱟᱝ ᱟᱨᱦᱚᱸ ᱞᱟᱹᱭ ᱜᱟᱱᱚᱜᱼᱟ, ᱛᱚᱛᱛᱷᱚ ᱯᱨᱚᱡᱩᱠᱛᱤ ᱵᱮᱵᱚᱦᱟᱨ ᱠᱟᱛᱮᱫ ᱢᱟᱹᱱᱢᱤ ᱠᱚ ᱚᱵᱚᱥᱚᱨ ᱥᱚᱢᱚᱭ ᱨᱮ ᱨᱟᱹᱥᱠᱟᱹ ᱨᱚᱢᱚᱡᱽ ᱨᱮᱱᱟᱜ ᱰᱟᱦᱟᱨ ᱦᱚᱸᱠᱚ ᱯᱟᱸᱡᱟ ᱧᱟᱢ ᱠᱟᱫᱟ᱾ ᱚᱲᱟᱜ ᱫᱩᱲᱩᱵ ᱫᱩᱱᱤᱭᱟᱹ ᱨᱮᱱ ᱦᱚᱲ ᱥᱟᱞᱟᱜ ᱜᱟᱞᱢᱟᱨᱟᱣ ᱠᱚ ᱫᱟᱲᱮᱭᱟᱜ ᱠᱟᱱᱟ, ᱥᱮ ᱠᱤᱨᱤᱧ ᱟᱹᱠᱷᱨᱤᱧ ᱨᱮᱦᱚᱸ ᱟᱹᱰᱤ ᱜᱟᱱ ᱠᱚ ᱥᱩᱵᱤᱫᱷᱟᱣ ᱠᱟᱱᱟ᱾ ᱚᱞᱚᱜ ᱯᱟᱲᱦᱟᱣ ᱨᱮᱱᱟᱜ ᱫᱤᱥ ᱦᱩᱫᱤᱥ᱾ ᱚᱱᱞᱟᱭᱤᱱ ᱠᱞᱟᱥ ᱛᱟᱞᱟᱛᱮ ᱚᱲᱟᱜ ᱫᱩᱲᱩᱵ ᱥᱟᱱᱟᱢ ᱫᱤᱥᱚᱢ ᱨᱮᱱ ᱯᱟᱹᱴᱷᱩᱣᱟᱹ ᱠᱚ ᱟᱹᱰᱤ ᱢᱚᱡᱽ ᱚᱞᱚᱜ ᱠᱚ ᱥᱮᱬᱟ ᱫᱟᱲᱮᱭᱟᱜ ᱠᱟᱱᱟ᱾ ᱱᱚᱣᱟ ᱥᱟᱶᱛᱮ ᱪᱟᱹᱠᱨᱤ ᱨᱮᱱᱟᱜ ᱦᱚᱨ ᱰᱟᱦᱟᱨ ᱦᱚᱸ ᱵᱟᱹᱲᱛᱤ ᱤᱫᱤᱜ ᱠᱟᱱᱟ᱾ ᱫᱟᱹᱭᱠᱟᱹ ᱞᱮᱠᱟᱛᱮ, ᱵᱷᱟᱨᱪᱩᱣᱟᱞ ᱚᱯᱷᱤᱥ, ᱠᱚᱢᱤᱭᱩᱱᱤᱠᱮᱥᱚᱱ ᱧᱟᱢ᱾ ᱱᱟᱯᱟᱭ ᱦᱤᱥᱟᱹᱵ ᱛᱮ ᱞᱟᱹᱭ ᱜᱟᱱᱚᱜᱼᱟ ᱡᱮ ᱟᱹᱰᱤ ᱠᱚᱢ ᱠᱷᱚᱨᱚᱪ ᱛᱮ ᱱᱚᱣᱟ ᱛᱚᱛᱛᱷᱚ ᱧᱟᱢ ᱥᱮ ᱛᱚᱛᱛᱷᱚ ᱯᱟᱥᱱᱟᱣ᱾ ᱱᱚᱣᱟ ᱥᱟᱝ ᱟᱨᱦᱚᱸ ᱞᱟᱹᱭ ᱜᱟᱱᱚᱜᱼᱟ, ᱛᱚᱛᱛᱷᱚ ᱯᱨᱚᱡᱩᱠᱛᱤ ᱵᱮᱵᱚᱦᱟᱨ ᱠᱟᱛᱮᱫ ᱢᱟᱹᱱᱢᱤ ᱠᱚ ᱚᱵᱚᱥᱚᱨ ᱥᱚᱢᱚᱭ ᱨᱮ ᱨᱟᱹᱥᱠᱟᱹ ᱨᱚᱢᱚᱡᱽ ᱨᱮᱱᱟᱜ ᱰᱟᱦᱟᱨ ᱦᱚᱸᱠᱚ ᱯᱟᱸᱡᱟ ᱧᱟᱢ ᱠᱟᱫᱟ᱾ ᱚᱲᱟᱜ ᱫᱩᱲᱩᱵ ᱫᱩᱱᱤᱭᱟᱹ ᱨᱮᱱ ᱦᱚᱲ ᱥᱟᱞᱟᱜ ᱜᱟᱞᱢᱟᱨᱟᱣ ᱠᱚ ᱫᱟᱲᱮᱭᱟᱜ ᱠᱟᱱᱟ, ᱥᱮ ᱠᱤᱨᱤᱧ ᱟᱹᱠᱷᱨᱤᱧ ᱨᱮᱦᱚᱸ ᱟᱹᱰᱤ ᱜᱟᱱ ᱠᱚ ᱥᱩᱵᱤᱫᱷᱟᱣ ᱠᱟᱱᱟ᱾ ᱚᱞᱚᱜ ᱯᱟᱲᱦᱟᱣ ᱨᱮᱱᱟᱜ ᱫᱤᱥ ᱦᱩᱫᱤᱥ᱾ ᱚᱱᱞᱟᱭᱤᱱ ᱠᱞᱟᱥ ᱛᱟᱞᱟᱛᱮ ᱚᱲᱟᱜ ᱫᱩᱲᱩᱵ ᱥᱟᱱᱟᱢ ᱫᱤᱥᱚᱢ ᱨᱮᱱ ᱯᱟᱹᱴᱷᱩᱣᱟᱹ ᱠᱚ ᱟᱹᱰᱤ ᱢᱚᱡᱽ ᱚᱞᱚᱜ ᱠᱚ ᱥᱮᱬᱟ ᱫᱟᱲᱮᱭᱟᱜ ᱠᱟᱱᱟ᱾ ᱱᱚᱣᱟ ᱥᱟᱶᱛᱮ ᱪᱟᱹᱠᱨᱤ ᱨᱮᱱᱟᱜ ᱦᱚᱨ ᱰᱟᱦᱟᱨ ᱦᱚᱸ ᱵᱟᱹᱲᱛᱤ ᱤᱫᱤᱜ ᱠᱟᱱᱟ᱾ ᱫᱟᱹᱭᱠᱟᱹ ᱞᱮᱠᱟᱛᱮ, ᱵᱷᱟᱨᱪᱩᱣᱟᱞ ᱚᱯᱷᱤᱥ, ᱠᱚᱢᱤᱭᱩᱱᱤᱠᱮᱥᱚᱱ ᱧᱟᱢ᱾ ᱱᱟᱯᱟᱭ ᱦᱤᱥᱟᱹᱵ ᱛᱮ ᱞᱟᱹᱭ ᱜᱟᱱᱚᱜᱼᱟ ᱡᱮ ᱟᱹᱰᱤ ᱠᱚᱢ ᱠᱷᱚᱨᱚᱪ ᱛᱮ ᱱᱚᱣᱟ ᱛᱚᱛᱛᱷᱚ ᱧᱟᱢ ᱥᱮ ᱛᱚᱛᱛᱷᱚ ᱯᱟᱥᱱᱟᱣ᱾ ᱱᱚᱣᱟ ᱥᱟᱝ ᱟᱨᱦᱚᱸ ᱞᱟᱹᱭ ᱜᱟᱱᱚᱜᱼᱟ, ᱛᱚᱛᱛᱷᱚ ᱯᱨᱚᱡᱩᱠᱛᱤ ᱵᱮᱵᱚᱦᱟᱨ ᱠᱟᱛᱮᱫ ᱢᱟᱹᱱᱢᱤ ᱠᱚ ᱚᱵᱚᱥᱚᱨ ᱥᱚᱢᱚᱭ ᱨᱮ ᱨᱟᱹᱥᱠᱟᱹ ᱨᱚᱢᱚᱡᱽ ᱨᱮᱱᱟᱜ ᱰᱟᱦᱟᱨ ᱦᱚᱸᱠᱚ ᱯᱟᱸᱡᱟ ᱧᱟᱢ ᱠᱟᱫᱟ᱾ ᱚᱲᱟᱜ ᱫᱩᱲᱩᱵ ᱫᱩᱱᱤᱭᱟᱹ ᱨᱮᱱ ᱦᱚᱲ ᱥᱟᱞᱟᱜ ᱜᱟᱞᱢᱟᱨᱟᱣ ᱠᱚ ᱫᱟᱲᱮᱭᱟᱜ ᱠᱟᱱᱟ, ᱥᱮ ᱠᱤᱨᱤᱧ ᱟᱹᱠᱷᱨᱤᱧ ᱨᱮᱦᱚᱸ ᱟᱹᱰᱤᱜᱟᱱ ᱠᱚ ᱥᱩᱵᱤᱫᱷᱟᱣ ᱠᱟᱱᱟ᱾ ᱚᱞᱚᱜ ᱯᱟᱲᱦᱟᱣ ᱨᱮᱱᱟᱜ ᱫᱤᱥ ᱦᱩᱫᱤᱥ᱾ ᱚᱱᱞᱟᱭᱤᱱ ᱠᱞᱟᱥ ᱛᱟᱞᱟᱛᱮ ᱚᱲᱟᱜ ᱫᱩᱲᱩᱵ ᱥᱟᱱᱟᱢ ᱫᱤᱥᱚᱢ ᱨᱮᱱ ᱯᱟᱹᱴᱷᱩᱣᱟᱹ ᱠᱚ ᱟᱹᱰᱤ ᱢᱚᱡᱽ ᱚᱞᱚᱜ ᱠᱚ ᱥᱮᱬᱟ ᱫᱟᱲᱮᱭᱟᱜ ᱠᱟᱱᱟ᱾ ᱱᱚᱣᱟ ᱥᱟᱶᱛᱮ ᱪᱟᱹᱠᱨᱤ ᱨᱮᱱᱟᱜ ᱦᱚᱨ ᱰᱟᱦᱟᱨ ᱦᱚᱸ ᱵᱟᱹᱲᱛᱤ ᱤᱫᱤᱜ ᱠᱟᱱᱟ᱾ ᱫᱟᱹᱭᱠᱟᱹ ᱞᱮᱠᱟᱛᱮ, ᱵᱷᱟᱨᱪᱩᱣᱟᱞ ᱚᱯᱷᱤᱥ, ᱠᱚᱢᱤᱭᱩᱱᱤᱠᱮᱥᱚᱱ, ᱧᱮᱞ ᱧᱮᱯᱮᱞ ᱦᱚᱸ ᱟᱹᱰᱤ ᱜᱟᱱ ᱞᱟᱹᱠᱛᱤ ᱜᱮᱭᱟ᱾ ᱚᱲᱟᱜ ᱫᱩᱲᱩᱵ ᱚᱱᱞᱟᱭᱤᱱ ᱠᱟᱹᱢᱤ ᱛᱟᱞᱟᱛᱮ ᱵᱟᱦᱨᱮ ᱩᱰᱩᱠ ᱵᱟᱝ ᱠᱷᱟᱹᱛᱤᱨ ᱦᱚᱲ ᱥᱟᱞᱟᱜ ᱥᱟᱹᱜᱟᱹᱭ ᱦᱚᱸ ᱠᱚᱢ ᱤᱫᱤᱜ ᱠᱟᱱᱟ᱾ ᱟᱨᱦᱚᱸ ᱞᱟᱹᱭ ᱜᱟᱱᱚᱜᱼᱟ, ᱫᱩᱲᱩᱵ ᱫᱩᱲᱩᱵ ᱠᱟᱹᱢᱤ ᱠᱷᱟᱹᱛᱤᱨ ᱢᱟᱹᱱᱢᱤᱭᱟᱜ ᱡᱤᱭᱚᱱ ᱰᱟᱦᱟᱨ ᱦᱚᱸ ᱵᱚᱫᱚᱞ ᱤᱫᱤᱜ ᱠᱟᱱᱟ᱾ ᱟᱵᱚᱣᱟᱜ ᱯᱚᱨᱤᱥᱨᱚᱢ ᱦᱚᱸ ᱠᱚᱢ ᱤᱫᱤᱜ ᱠᱟᱱᱟ, ᱯᱷᱚᱞᱮ ᱟᱹᱰᱤ ᱚᱞᱯᱚ ᱩᱢᱮᱨ ᱠᱷᱚᱱ ᱜᱮ ᱰᱟᱭᱟᱵᱤᱴᱤᱥ, ᱦᱟᱨᱴ ᱯᱨᱚᱵᱞᱮᱢ, ᱳᱵᱮᱥᱤᱴᱤ ᱞᱮᱠᱟᱱᱟᱜ ᱱᱟᱱᱟ ᱨᱩᱣᱟᱹ ᱦᱟᱹᱥᱩ ᱵᱟᱹᱲᱛᱤ ᱤᱫᱤᱜ ᱠᱟᱱᱟ, ᱡᱟᱦᱟᱸ ᱫᱚ ᱰᱟᱠᱛᱟᱨ ᱠᱚᱫᱚ ᱠᱚ ᱞᱟᱹᱭ ᱫᱟ ᱞᱟᱭᱤᱯᱷᱥᱴᱟᱭᱤᱞ ᱰᱤᱡᱤᱡᱽ᱾ ᱟᱫᱚ ᱵᱚᱱ ᱜᱟᱞᱢᱟᱨᱟᱣᱟ ᱥᱚᱢᱟᱡᱽ ᱪᱮᱛᱟᱱ ᱨᱮ ᱛᱚᱛᱛᱷᱚ ᱯᱨᱚᱡᱩᱠᱛᱤᱭᱟᱜ ᱯᱨᱚᱵᱷᱟᱵᱽ᱾ ᱪᱟᱞᱟᱣ ᱯᱟᱨᱚᱢ ᱟᱠᱟᱱ ᱢᱩᱪᱟᱹᱫ ᱨᱮᱱᱟᱜ 30 ᱵᱚᱪᱷᱚᱨ ᱡᱩᱫᱤ ᱵᱚᱱ ᱧᱮᱞᱟ, ᱵᱩᱡᱽ ᱫᱟᱲᱮᱭᱟᱜᱼᱟ ᱵᱚᱱ ᱱᱚᱣᱟ ᱥᱚᱢᱚᱭ ᱨᱮ ᱠᱚᱢᱯᱤᱭᱩᱴᱟᱨ ᱤᱱᱰᱟᱥᱴᱨᱤ ᱟᱨ ᱤᱱᱴᱟᱨᱱᱮᱴ ᱱᱮᱴᱣᱟᱨᱠ ᱱᱟᱯᱟᱭ ᱵᱮᱵᱚᱦᱟᱨ ᱠᱷᱟᱹᱛᱤᱨ ᱛᱮ ᱫᱩᱱᱤᱭᱟᱹ ᱨᱮ ᱥᱟᱱᱟᱢ ᱞᱮᱠᱟᱱᱟᱜ ᱡᱳᱜᱟᱡᱳᱜᱽ ᱵᱮᱵᱚᱥᱛᱷᱟ ᱟᱹᱰᱤ ᱞᱟᱦᱟ ᱤᱫᱤ ᱟᱠᱟᱱᱟ᱾ ᱱᱚᱣᱟ ᱥᱟᱶᱛᱮ ᱠᱟᱹᱢᱤ ᱨᱮᱱᱟᱜ ᱥᱮ ᱠᱟᱹᱢᱤ ᱥᱮᱬᱟ ᱨᱮᱱᱟᱜ ᱱᱟᱱᱟᱱ ᱰᱟᱦᱟᱨ ᱩᱰᱩᱠ ᱦᱮᱡ ᱠᱟᱱᱟ᱾ ᱢᱟᱞᱴᱤᱢᱤᱰᱤᱭᱟ ᱯᱨᱚᱡᱩᱠᱛᱤ ᱟᱨ ᱤᱱᱴᱟᱨᱱᱮᱴ ᱵᱮᱵᱚᱦᱟᱨ ᱛᱮ ᱚᱞ ᱯᱟᱲᱦᱟᱜ ᱨᱮ ᱱᱟᱣᱟ ᱪᱤᱱᱛᱟᱹ ᱵᱷᱟᱵᱽᱱᱟ ᱟᱸᱫᱳᱲ ᱦᱮᱡ ᱠᱟᱱᱟ᱾ ᱚᱲᱟᱜ ᱫᱩᱲᱩᱵ ᱚᱱᱞᱟᱭᱤᱱ ᱛᱟᱞᱟᱛᱮ ᱮᱴᱟᱜ ᱫᱤᱥᱚᱢ ᱨᱮᱱ ᱯᱟᱹᱨᱩᱠᱷᱤᱭᱟᱹ ᱥᱮ ᱢᱟᱪᱮᱫ ᱠᱚ ᱥᱟᱞᱟᱜ ᱜᱟᱞᱢᱟᱨᱟᱣ ᱥᱮ ᱚᱞᱚᱜ ᱯᱟᱲᱦᱟᱣ ᱥᱮᱬᱟ ᱟᱹᱰᱤ ᱥᱚᱦᱚᱡ ᱤᱫᱤ ᱠᱟᱱᱟ᱾ ᱮᱢᱚᱱᱠᱤ ᱚᱲᱟᱜ ᱠᱷᱚᱱ ᱜᱮ ᱛᱚᱛᱛᱷᱚ ᱯᱨᱚᱡᱩᱠᱛᱤ ᱵᱮᱵᱚᱦᱟᱨ ᱠᱟᱛᱮᱫ ᱪᱟᱹᱠᱨᱤ ᱥᱮ ᱮᱴᱠᱮᱴᱚᱬᱮ ᱨᱮᱱᱟᱜ ᱛᱮᱞᱟ ᱦᱚᱸ ᱮᱢ ᱥᱚᱦᱚᱡ ᱠᱟᱱᱟ᱾ ᱯᱷᱚᱞᱮ ᱢᱤᱫ ᱫᱤᱥᱚᱢ ᱠᱷᱚᱱ ᱮᱴᱟᱜ ᱫᱤᱥᱚᱢ ᱨᱮᱱᱟᱜ ᱮᱴᱠᱮᱴᱚᱬᱮ ᱦᱚᱸ ᱥᱚᱢᱟᱫᱷᱟᱱ ᱦᱩᱭᱩᱜ ᱠᱟᱱᱟ᱾ ᱞᱚᱜᱚᱱ ᱥᱟᱺᱦᱤᱡ ᱛᱚᱛᱛᱷᱚ ᱦᱟᱛᱟᱣ ᱯᱟᱥᱱᱟᱣ ᱠᱷᱟᱹᱛᱤᱨ ᱛᱮ ᱡᱤᱱᱤᱥ ᱯᱚᱛᱨᱚ ᱠᱤᱨᱤᱧ ᱟᱹᱠᱷᱨᱤᱧ ᱦᱚᱸ ᱟᱴᱩᱯᱟᱴᱩ ᱠᱚᱨᱟᱣ ᱜᱟᱱᱚᱜ ᱠᱟᱱᱟ᱾ ᱚᱱᱞᱟᱭᱤᱱ ᱛᱟᱞᱟᱛᱮ ᱠᱤᱨᱤᱧ ᱟᱹᱠᱷᱨᱤᱧ ᱨᱮ ᱠᱤᱨᱤᱧ ᱦᱚᱲ ᱟᱨ ᱟᱹᱠᱷᱨᱤᱧ ᱦᱚᱲᱟᱜ ᱧᱮᱯᱮᱞ ᱨᱮᱱᱟᱜ ᱞᱟᱹᱠᱛᱤ ᱵᱟᱝ ᱦᱩᱭᱩᱜ ᱠᱟᱱᱟ᱾ ᱱᱚᱣᱟ ᱥᱟᱶᱛᱮ ᱦᱮᱡ ᱟᱠᱟᱱ ᱚᱱᱞᱟᱭᱤᱱ ᱯᱮᱢᱮᱱᱴ, ᱫᱚᱠᱟᱱᱫᱟᱨ ᱴᱷᱮᱱ ᱪᱟᱞᱟᱣ ᱠᱟᱛᱮᱫ ᱜᱚᱱᱚᱝ ᱵᱟᱝ ᱮᱢ ᱠᱷᱟᱹᱛᱤᱨ ᱵᱟᱹᱱᱤᱡᱽ ᱠᱚ ᱟᱹᱰᱤ ᱥᱚᱦᱚᱡ ᱟᱠᱟᱱᱟ᱾ ᱵᱷᱟᱨᱪᱩᱣᱟᱞ ᱨᱤᱭᱮᱞᱤᱴᱤ ᱛᱟᱞᱟᱛᱮ ᱢᱟᱹᱱᱢᱤ ᱚᱲᱟᱜ ᱨᱮ ᱫᱩᱲᱩᱵ ᱠᱟᱛᱮᱫ ᱫᱩᱱᱤᱭᱟᱹ ᱫᱟᱬᱟ ᱫᱟᱲᱮᱭᱟᱜᱼᱟᱭ᱾ ᱱᱚᱣᱟ ᱡᱩᱜᱽ ᱨᱮ ᱟᱫᱚ ᱥᱟᱢᱟᱝ ᱨᱮ ᱫᱩᱲᱩᱵ ᱠᱟᱛᱮᱫ ᱜᱟᱞᱢᱟᱨᱟᱣ ᱫᱚ ᱵᱟᱝ ᱫᱚᱨᱠᱟᱨᱚᱜ ᱠᱟᱱᱟ᱾ ᱚᱱᱞᱟᱭᱤᱱ ᱢᱤᱴᱤᱝ ᱛᱟᱞᱟᱛᱮ ᱥᱟᱱᱟᱢ ᱞᱮᱠᱟᱱᱟᱜ ᱠᱟᱹᱢᱤ ᱱᱟᱯᱟᱭ ᱛᱮ ᱯᱟᱨᱚᱢ ᱤᱫᱤᱜ ᱠᱟᱱᱟ᱾ ᱚᱱᱟᱛᱮ ᱟᱹᱰᱤ ᱯᱚᱭᱥᱟ ᱠᱷᱚᱨᱚᱪ ᱵᱟᱧᱪᱟᱣ ᱠᱟᱱᱟ, ᱥᱟᱶᱛᱮ ᱵᱟᱧᱪᱟᱜ ᱠᱟᱱᱟ ᱯᱚᱨᱤᱵᱮᱥ ᱦᱚᱸ᱾ ᱪᱮᱫᱟᱜ ᱢᱟ ᱡᱩᱫᱤ ᱥᱟᱢᱟᱝ ᱨᱮ ᱫᱩᱲᱩᱵ ᱠᱟᱛᱮᱫ ᱜᱟᱞᱢᱟᱨᱟᱣ ᱦᱩᱭᱩᱜᱼᱟ, ᱛᱟᱦᱞᱮ ᱠᱤᱪᱷᱩ ᱦᱚᱲ ᱫᱚ ᱵᱟᱥ ᱜᱟᱹᱰᱤ, ᱩᱰᱟᱹᱱ ᱜᱟᱹᱰᱤ ᱥᱟᱵ ᱠᱟᱛᱮᱫ ᱢᱤᱴᱤᱝ ᱴᱷᱟᱶ ᱨᱮ ᱪᱟᱞᱟᱣ ᱦᱩᱭᱩᱜ ᱛᱟᱠᱚᱣᱟ᱾ ᱠᱤᱱᱛᱩ ᱚᱲᱟᱜ ᱠᱷᱚᱱ ᱜᱟᱞᱢᱟᱨᱟᱣ ᱠᱷᱟᱹᱛᱤᱨ ᱛᱮ ᱪᱟᱞᱟᱣ ᱨᱮᱱᱟᱜ ᱞᱟᱹᱠᱛᱤ ᱦᱚᱸ ᱵᱟᱝ ᱦᱩᱭᱩᱜ ᱠᱟᱱᱟ, ᱯᱷᱚᱞᱮ ᱯᱚᱨᱤᱵᱮᱥ ᱫᱩᱥᱚᱱ ᱦᱚᱸ ᱠᱚᱢ ᱤᱫᱤᱜ ᱠᱟᱱᱟ᱾ ᱟᱨᱦᱚᱸ ᱞᱟᱹᱭ ᱨᱮᱱᱟᱜ, ᱠᱮᱱᱥᱟᱨ ᱞᱮᱠᱟᱱᱟᱜ ᱨᱳᱜᱽ ᱟᱡᱟᱨ ᱦᱚᱸ ᱪᱤᱠᱤᱛᱥᱟ ᱥᱩᱵᱤᱫᱷᱟᱣ ᱠᱟᱱᱟ᱾ ᱪᱮᱫᱟᱜ ᱵᱟᱝᱢᱟ ᱛᱚᱛᱛᱷᱚ ᱯᱨᱚᱡᱩᱠᱛᱤ ᱛᱟᱞᱟᱛᱮ ᱢᱟᱹᱱᱢᱤᱭᱟᱜ DNA ᱜᱚᱴᱷᱚᱱ ᱟᱹᱰᱤ ᱥᱚᱴᱷᱤᱠ ᱵᱩᱡᱽ ᱧᱟᱢ ᱠᱟᱱᱟ ᱟᱨ ᱥᱩᱵᱤᱫᱷᱟᱣ ᱠᱟᱱᱟ ᱥᱮᱞ ᱵᱮᱥᱰ ᱴᱨᱤᱴᱢᱮᱱᱴ ᱠᱚᱨᱟᱣ᱾ ᱱᱤᱛ ᱫᱤᱱ ᱨᱮ ᱦᱮᱡ ᱟᱠᱟᱱ AI ᱥᱮ ᱟᱨᱴᱤᱯᱷᱤᱥᱤᱭᱟᱞ ᱤᱱᱴᱮᱞᱤᱡᱮᱱᱥ, ᱡᱟᱦᱟᱸ ᱫᱚ ᱵᱤᱜᱽᱜᱟᱱ ᱥᱮ ᱯᱨᱚᱡᱩᱠᱛᱤ ᱨᱮᱱᱟᱜ ᱢᱤᱫᱴᱟᱝ ᱪᱟᱝᱲᱟ ᱠᱟᱱᱟ, ᱡᱟᱦᱟᱸ ᱵᱮᱵᱚᱦᱟᱨ ᱠᱟᱛᱮᱫ ᱢᱮᱥᱤᱱ ᱠᱚᱦᱚᱸ ᱢᱟᱹᱱᱢᱤ ᱞᱮᱠᱟ ᱠᱚ ᱩᱭᱦᱟᱹᱨ ᱫᱟᱲᱮᱭᱟᱜᱼᱟ, ᱩᱨᱩᱢ ᱫᱟᱲᱮᱭᱟᱜᱼᱟ ᱠᱚ, ᱢᱟᱹᱱᱢᱤ ᱞᱮᱠᱟᱱᱟᱜ ᱥᱤᱫᱽᱫᱷᱟᱱᱛᱚ ᱥᱮ ᱵᱤᱪᱟᱹᱨ ᱫᱟᱲᱮᱭᱟᱜᱼᱟ ᱠᱚ᱾ ᱚᱱᱟᱛᱮ ᱱᱟᱦᱟᱜ ᱫᱤᱱ ᱨᱮ ᱥᱟᱱᱟᱢ ᱠᱟᱹᱢᱤ ᱨᱮ ᱟᱨᱴᱤᱯᱷᱤᱥᱤᱭᱟᱞ ᱤᱱᱴᱮᱞᱤᱡᱮᱱᱥ ᱵᱮᱵᱚᱦᱟᱨᱚᱜ ᱠᱟᱱᱟ᱾ ᱫᱟᱹᱭᱠᱟᱹ ᱞᱮᱠᱟᱛᱮ ᱞᱟᱹᱭ ᱜᱟᱱᱚᱜᱼᱟ, mobile face detection, maps and navigation, ChatGPT, social media᱾ ᱯᱨᱚᱡᱩᱠᱛᱤ ᱵᱮᱵᱚᱦᱟᱨ ᱛᱮ ᱢᱟᱹᱱᱢᱤ ᱠᱚᱦᱚᱸ ᱡᱚᱱᱛᱨᱚ ᱪᱮᱛᱟᱱ ᱨᱮᱜᱮ ᱟᱭᱢᱟ ᱯᱟᱹᱛᱭᱟᱹᱣ ᱠᱚ ᱫᱚᱦᱚᱭᱮᱫᱟ᱾ ᱛᱚᱵᱮ ᱵᱚᱱ ᱵᱟᱲᱟᱭ ᱠᱟᱫᱟ, ᱯᱨᱚᱡᱩᱠᱛᱤᱭᱟᱜ ᱱᱟᱯᱟᱭ ᱵᱮᱵᱚᱦᱟᱨ ᱫᱚ ᱵᱟᱹᱲᱤᱡ ᱵᱮᱵᱚᱦᱟᱨ ᱠᱷᱚᱱ ᱟᱹᱰᱤ ᱥᱚᱨᱮᱥ ᱜᱮᱭᱟ᱾ ᱚᱞ ᱯᱟᱲᱦᱟᱣ ᱨᱮ, ᱡᱳᱜᱟᱡᱳᱜᱽ ᱨᱮ, ᱵᱮᱵᱽᱥᱟ ᱵᱟᱹᱱᱤᱡᱽ ᱨᱮ, ᱫᱳᱜ ᱫᱟᱨᱟᱢ ᱨᱮ, ᱪᱤᱠᱤᱛᱥᱟ ᱨᱮ, ᱞᱟᱹᱭ ᱞᱮᱠᱷᱟᱱ ᱥᱟᱱᱟᱢ ᱠᱟᱹᱢᱤ ᱨᱮᱜᱮ ᱱᱟᱯᱟᱭ ᱵᱮᱵᱚᱦᱟᱨ ᱧᱮᱞᱚᱜ ᱠᱟᱱᱟ᱾ ᱟᱹᱰᱤ ᱠᱮᱴᱮᱡ ᱥᱟᱺᱦᱤᱡ ᱵᱚᱱ ᱯᱟᱹᱛᱭᱟᱹᱣ ᱢᱟ ᱡᱮ ᱛᱚᱛᱛᱷᱚ ᱯᱨᱚᱡᱩᱠᱛᱤ ᱟᱛᱮᱫ ᱵᱟᱹᱲᱤᱡ ᱠᱟᱹᱢᱤ ᱛᱟᱦᱮᱱ ᱠᱟᱱ ᱦᱚᱸ ᱵᱷᱟᱜᱮ ᱠᱟᱹᱢᱤ ᱢᱟᱹᱱᱢᱤᱭᱟᱜ ᱡᱤᱭᱚᱱ ᱰᱟᱦᱟᱨ ᱟᱹᱰᱤ ᱥᱚᱲᱚᱢ ᱫᱟᱭ᱾ ᱛᱚᱛᱛᱷᱚ ᱯᱨᱚᱡᱩᱠᱛᱤ ᱟᱨ ᱟᱵᱚᱣᱟᱜ ᱟᱜᱟᱢ, ᱱᱚᱣᱟ ᱥᱟᱛᱟᱢ ᱵᱟᱵᱚᱛ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱫᱤᱯᱟᱧᱡᱚᱱ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱨᱩᱥᱤᱠᱟ ᱢᱟᱱᱰᱣᱟ, ᱩᱛᱛᱚᱨ ᱯᱟᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱱᱚᱨᱮᱱᱫᱨᱚᱱᱟᱛᱷ ᱦᱮᱢᱵᱽᱨᱚᱢᱟᱜ ᱯᱚᱨᱚᱵᱽ ᱥᱮᱨᱮᱧ᱾ ᱥᱤᱠᱟᱹᱨ ᱫᱤᱥᱚᱢ ᱵᱚᱱ ᱫᱟᱬᱟᱱᱟ, ᱢᱟᱦᱟᱱ ᱵᱟᱨᱟ ᱢᱩᱞᱩᱠ ᱵᱚᱱ ᱥᱟᱸᱜᱷᱟᱨᱟ᱾ ᱫᱤᱥᱚᱢ ᱡᱟᱠᱟᱛ ᱢᱟᱹᱱᱢᱤ ᱛᱟᱞᱟᱨᱮ ᱡᱩᱢᱤᱫ ᱵᱚᱱ ᱛᱮᱭᱟᱨᱟ᱾ ᱫᱤᱥᱚᱢ ᱡᱟᱠᱟᱛ ᱢᱟᱹᱱᱢᱤ ᱛᱟᱞᱟᱨᱮ ᱡᱩᱢᱤᱫ ᱵᱚᱱ ᱛᱮᱭᱟᱨᱟ᱾ ᱱᱟᱵᱚ ᱫᱤᱥᱚᱢ ᱫᱮᱵᱚᱱ ᱫᱩᱞᱟᱹᱲᱟ, ᱦᱤᱸᱥᱠᱟ ᱦᱩᱞᱩᱝ ᱫᱚ ᱫᱮᱵᱚᱱ ᱩᱡᱟᱹᱲᱟ᱾ ᱱᱚᱣᱟ ᱫᱤᱥᱚᱢ ᱥᱩᱞᱩᱠ ᱨᱮᱱᱟᱜ ᱢᱩᱞᱩᱠ ᱵᱚᱱ ᱛᱮᱭᱟᱨᱟ᱾ ᱱᱚᱣᱟ ᱫᱤᱥᱚᱢ ᱥᱩᱞᱩᱠ ᱨᱮᱱᱟᱜ ᱢᱩᱞᱩᱠ ᱵᱚᱱ ᱛᱮᱭᱟᱨᱟ᱾ ᱥᱟᱛᱤ ᱥᱤᱠᱟᱹᱨ ᱫᱤᱥᱚᱢ ᱵᱚᱱ ᱫᱟᱬᱟᱱᱟ, ᱢᱟᱱ ᱵᱟᱨᱟ ᱢᱩᱞᱩᱠ ᱵᱚᱱ ᱥᱟᱸᱜᱷᱟᱨᱟ᱾ ᱫᱤᱥᱚᱢ ᱡᱟᱠᱟᱛ ᱢᱟᱹᱱᱢᱤ ᱛᱟᱞᱟᱨᱮ ᱡᱩᱢᱤᱫ ᱵᱚᱱ ᱛᱮᱭᱟᱨᱟ᱾ ᱱᱚᱨᱮᱱᱫᱨᱚᱱᱟᱛᱷ ᱦᱮᱢᱵᱨᱚᱢᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾